ᱢᱮᱱᱟᱜᱼᱟ᱾ ᱟᱫᱚ ᱫᱩᱢᱠᱟ ᱵᱞᱚᱠ ᱫᱚ ᱥᱟᱱᱛᱟᱞᱤ ᱫᱚ ᱪᱮᱫ ᱞᱮᱠᱟ ᱛᱚᱵᱮ ᱠᱚ ᱚᱞᱟ ᱢᱟᱥᱮ? ᱩᱱᱠᱩ ᱚᱱᱟ ᱜᱮ ᱠᱩᱞᱤ ᱫᱚᱨᱠᱟᱨ ᱠᱟᱱ ᱛᱟᱠᱚᱣᱟ᱾ ᱟᱯᱮᱭᱟᱜ ᱵᱞᱚᱠ ᱨᱮᱭᱟᱜ ᱢᱟ ᱚᱞ ᱯᱮ ᱛᱚᱵᱮ, ᱫᱩᱢᱠᱟ ᱵᱞᱚᱠ ᱪᱮᱫ ᱞᱮᱠᱟ ᱯᱮ ᱚᱞ ᱮᱫᱟ? ᱛᱚ ᱫᱩᱢᱠᱟ ᱵᱞᱚᱠ ᱢᱟ ᱤᱱᱟᱹ ᱜᱮ ᱚᱞᱚᱜᱼᱟ᱾ ᱤᱱᱟᱹ ᱜᱮ ᱚᱞᱚᱜᱚᱜᱼᱟ᱾ ᱦᱮᱸ᱾ ᱟᱫᱚ ᱡᱩᱫᱤ ᱫᱩᱢᱠᱟ ᱵᱞᱚᱠ ᱵᱚᱱ ᱢᱮᱛᱟᱜ ᱠᱟᱱᱟ, ᱟᱫᱚ ᱱᱚᱣᱟ ᱚᱞᱪᱤᱠᱤ ᱛᱮ ᱚᱞ ᱞᱮᱱᱠᱷᱟᱡ ᱠᱚ ᱢᱮᱱᱟ ᱥᱟᱱᱛᱟᱞᱤ ᱛᱮᱠᱚ ᱚᱞ ᱠᱟᱫᱟ᱾ ᱦᱮᱸ᱾ ᱡᱮᱥᱮ ᱢᱟᱫᱽᱨᱟᱥᱟ, ᱢᱟᱫᱽᱨᱟᱥᱟ ᱨᱮ ᱥᱚᱨᱠᱟᱨᱤ ᱩᱱᱠᱩ ᱢᱤᱫᱴᱮᱱ ᱯᱟᱲᱦᱟᱣ ᱛᱮ ᱥᱚᱨᱠᱟᱨᱤ ᱴᱤᱪᱟᱨ ᱠᱚ ᱵᱟᱦᱟᱞᱤᱭᱮᱫ ᱠᱚᱣᱟ, ᱡᱟᱦᱟᱸ ᱩᱨᱫᱩ ᱴᱤᱪᱟᱨ, ᱥᱚᱨᱠᱟᱨᱤ ᱴᱤᱪᱟᱨ ᱠᱚ ᱵᱟᱦᱟᱞᱤᱭᱮᱫ ᱠᱚᱣᱟ, ᱩᱨᱫᱩ ᱛᱮ ᱯᱟᱲᱦᱟᱣ ᱦᱩᱭᱩᱜ ᱠᱟᱱᱟ, ᱩᱱᱠᱩ ᱥᱚᱨᱠᱟᱨ ᱥᱮᱫ ᱠᱷᱚᱱ ᱵᱮᱛᱚᱱ ᱦᱚᱸᱠᱚ ᱧᱟᱢᱮᱫᱼᱟ, ᱥᱚᱵ ᱠᱤᱪᱷᱩ ᱠᱚ ᱧᱟᱢᱮᱫᱼᱟ, ᱚᱱᱟᱛᱮ ᱩᱱᱠᱩ ᱠᱚ ᱯᱟᱲᱦᱟᱜ ᱠᱟᱱ ᱛᱟᱠᱚ ᱚᱱᱟ ᱠᱚ᱾ ᱢᱮᱱᱠᱷᱟᱱ ᱟᱵᱚ ᱥᱟᱱᱛᱟᱞᱤ ᱧᱟᱢ ᱠᱮᱫᱟ᱾ ᱟᱫᱚ ᱜᱤᱫᱽᱨᱟᱹ ᱡᱩᱫᱤᱢ ᱯᱟᱲᱦᱟᱣᱮᱭᱟ ᱥᱟᱱᱛᱟᱞᱤ ᱛᱮ, ᱛᱚ ᱟᱹᱰᱤ ᱟᱥᱟᱱ ᱛᱮ ᱪᱮᱫ ᱜᱚᱫᱟᱭ᱾ ᱟᱹᱰᱤ ᱟᱥᱟᱱ᱾ ᱦᱮᱸ, ᱟᱹᱰᱤ ᱟᱥᱟᱱ ᱛᱮ ᱪᱮᱫ ᱜᱚᱫᱟ᱾ ᱢᱟᱱ ᱞᱚ ᱦᱤᱱᱫᱤ ᱛᱮ, ᱦᱤᱱᱫᱤ ᱨᱚᱲ ᱫᱚ ᱦᱟᱸᱜ ᱜᱤᱫᱽᱨᱟᱹ ᱠᱟᱹᱴᱤᱡ ᱨᱮᱫᱚ ᱵᱟᱠᱚ ᱪᱮᱫ ᱫᱟᱲᱮᱭᱟᱜ ᱠᱟᱱᱟ᱾ ᱵᱟᱠᱚ ᱪᱮᱫ ᱫᱟᱲᱮᱭᱟᱜ᱾ ᱢᱤᱫᱴᱮᱱ ᱢᱟᱱ ᱞᱚ ᱯᱩᱥᱤ ᱪᱷᱟᱯᱟᱭ ᱛᱟᱦᱮᱱᱟ, ᱢᱤᱫᱴᱮᱱ ᱚᱱᱟ ᱩᱞ ᱠᱚ ᱪᱷᱟᱯᱟ ᱛᱟᱦᱮᱱᱟ᱾ ᱟᱫᱚ ᱚᱱᱟᱜᱮ ᱡᱮ ᱟᱵᱚ ᱫᱚ ᱨᱚᱲᱟ ᱥᱮ, ᱠᱟᱹᱴᱤᱡ ᱨᱮᱫᱚ ᱵᱚᱱ ᱨᱚᱲᱟᱜ ᱠᱟᱱᱟ ᱯᱩᱥᱤ, ᱦᱮᱸ? ᱟᱫᱚ ᱚᱱᱟ ᱫᱚ ᱵᱤᱞᱤ ᱚᱞ ᱛᱟᱦᱮᱱᱟ᱾ ᱟᱫᱚ ᱟᱵᱚᱨᱮᱱ ᱜᱤᱫᱽᱨᱟᱹ ᱚᱸᱰᱮ ᱫᱤᱠᱩ ᱛᱮᱢ ᱠᱩᱞᱤᱭᱮᱭᱟ, "ᱭᱮ ᱠᱭᱟ ᱦᱮ?" ᱛᱚ ᱩᱱᱤ ᱫᱚ ᱩᱱᱤ ᱯᱩᱥᱤ ᱧᱮᱞ ᱞᱮᱠᱷᱟᱱ ᱯᱩᱥᱤ ᱨᱚᱲᱟ᱾ ᱟᱫᱚ ᱯᱩᱥᱤ ᱨᱚᱲ ᱞᱮᱠᱷᱟᱱ ᱢᱟ ᱜᱚᱞᱚᱛ ᱦᱩᱭᱮᱱ ᱛᱟᱭ᱾ ᱟᱫᱚ ᱵᱤᱞᱤ ᱨᱚᱲ ᱢᱟ ᱵᱟᱰᱟᱭ ᱜᱮ ᱵᱟᱭ ᱵᱟᱰᱟᱭ ᱠᱟᱱ᱾ ᱵᱟᱭ ᱵᱟᱲᱟᱭᱟ᱾ ᱦᱮᱸ? ᱟᱫᱚ ᱚᱱᱟ ᱠᱷᱟᱹᱛᱤᱨ ᱛᱮ ᱥᱟᱱᱟᱢ ᱠᱚ ᱡᱚᱦᱟᱨ ᱜᱮ᱾ ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱱᱚᱰᱮ ᱤᱧ ᱢᱤᱱᱟᱹᱧᱟ, ᱱᱚᱣᱟ ᱫᱚ ᱛᱟᱹᱨᱱᱤ ᱟᱛᱳ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮᱱᱟᱜ ᱛᱟᱹᱨᱱᱤ ᱟᱛᱳ᱾ ᱛᱚ ᱱᱚᱰᱮ ᱡᱟᱦᱟᱸᱭ ᱱᱩᱭ ᱯᱮ ᱧᱮᱞᱮ ᱠᱟᱱᱟ, ᱱᱩᱭ ᱫᱚ ᱚᱞᱪᱤᱠᱤ ᱨᱮᱱ ᱢᱟᱪᱮᱫ ᱦᱚᱸᱭ ᱛᱟᱦᱮᱸ ᱠᱟᱱ ᱛᱟᱵᱚᱱᱟ᱾ ᱧᱩᱛᱩᱢ ᱛᱟᱭ ᱫᱚ ᱢᱟᱱᱚᱛᱟᱱ ᱡᱤᱛᱮᱱᱫᱨᱚ ᱴᱩᱰᱩ᱾ ᱛᱚ ᱱᱩᱭ ᱢᱟᱪᱮᱫ ᱮ ᱛᱟᱦᱮᱸ ᱠᱟᱱ ᱛᱟᱵᱚᱱᱟ ᱟᱨ ᱟᱹᱰᱤᱜᱟᱱ ᱱᱚᱣᱟ ᱮᱨᱤᱭᱟ ᱨᱮᱱ ᱠᱚᱲᱟ ᱠᱩᱲᱤ ᱠᱚ ᱥᱮ ᱱᱚᱣᱟ ᱠᱚᱨᱮᱱ ᱦᱚᱲ ᱠᱚ ᱚᱞᱪᱤᱠᱤ ᱪᱮᱫ ᱟᱠᱟᱫ ᱠᱚᱣᱟ ᱟᱨ ᱚᱱᱟ ᱥᱟᱶᱛᱮ ᱯᱚᱨᱤᱠᱠᱷᱟ ᱠᱚᱦᱚᱸ, ᱵᱤᱰᱟᱹᱣ ᱠᱚᱦᱚᱸ ᱮᱢ ᱦᱚᱪᱚ ᱟᱠᱟᱫ ᱠᱚᱣᱟ᱾ ᱟᱨ ᱱᱚᱣᱟ ᱨᱮᱱᱟᱜ ᱚᱞᱪᱤᱠᱤ ᱵᱟᱵᱚᱫ ᱛᱮ ᱟᱹᱰᱤᱜᱟᱱ ᱢᱟᱱᱮ ᱱᱩᱭᱟᱜ ᱚᱱᱩᱵᱷᱚᱵ ᱢᱮᱱᱟᱜ ᱛᱟᱭᱟ᱾ ᱛᱚ ᱚᱱᱟᱛᱮ ᱱᱩᱭ ᱥᱟᱞᱟᱜ ᱵᱚᱱ ᱜᱟᱞᱢᱟᱨᱟᱣᱟ ᱚᱱᱟ ᱵᱟᱵᱚᱫ ᱛᱮᱜᱮ᱾ ᱛᱚ ᱢᱟᱥᱮ ᱛᱷᱚᱲᱟ ᱜᱟᱱ ᱞᱟᱹᱭ ᱛᱟᱵᱚᱱ ᱢᱮ ᱡᱮ ᱯᱟᱹᱦᱤᱞ ᱫᱚ ᱡᱮ ᱞᱟᱹᱭ ᱛᱟᱵᱚᱱ ᱢᱮ ᱡᱮ ᱚᱞᱪᱤᱠᱤ, ᱡᱟᱦᱟᱸ ᱫᱚ ᱚᱞᱪᱤᱠᱤ ᱫᱚ ᱪᱮᱫ ᱠᱟᱱᱟ, ᱯᱟᱹᱦᱤᱞ ᱞᱟᱹᱭ ᱛᱟᱵᱚᱱ ᱢᱮ᱾ ᱟᱪᱪᱷᱟ, ᱴᱷᱤᱠ᱾ ᱱᱚᱣᱟ ᱚᱞᱪᱤᱠᱤ ᱫᱚ, ᱚᱞᱪᱤᱠᱤ ᱫᱚ ᱢᱤᱫᱴᱮᱱ ᱚᱠᱠᱷᱚᱨ ᱠᱟᱱᱟ, ᱢᱤᱫᱴᱮᱱ ᱤᱭᱟᱹ ᱠᱟᱱᱟ, ᱢᱟᱱᱮ ᱞᱤᱯᱤ ᱠᱟᱱᱟ᱾ ᱱᱚᱣᱟ ᱫᱚᱠᱚ ᱢᱮᱱ ᱞᱮᱠᱟ ᱥᱟᱱᱛᱟᱞᱤ ᱩᱯᱨᱩᱢ ᱪᱤᱱᱦᱟᱹ ᱠᱟᱱᱟ᱾ ᱱᱚᱣᱟ ᱛᱮ ᱡᱟᱦᱟᱸ ᱴᱷᱮᱱ ᱚᱞ ᱞᱮᱠᱷᱟᱱ, ᱢᱤᱫᱴᱮᱱ ᱢᱚᱛᱞᱚᱵ ᱵᱟᱡᱟᱨ ᱨᱮ ᱥᱮ ᱫᱚᱠᱟᱱ ᱨᱮ ᱡᱟᱦᱟᱸ ᱴᱷᱮᱱ ᱚᱞ ᱞᱮᱠᱷᱟᱡ, ᱱᱚᱣᱟ ᱫᱚᱠᱚ ᱟᱹᱰᱤ ᱜᱟᱱ ᱛᱮᱠᱚ ᱧᱮᱞ ᱴᱷᱤᱠ ᱜᱚᱫᱟ ᱵᱚᱞᱮ ᱱᱚᱣᱟ ᱫᱚ ᱦᱚᱸ ᱱᱚᱰᱮ ᱫᱚ ᱵᱚᱞᱮ ᱥᱟᱱᱛᱟᱞᱤ ᱛᱮᱠᱚ ᱚᱞ ᱟᱠᱟᱫᱟ᱾ ᱡᱮᱭᱥᱮ ᱠᱤ ᱡᱟᱦᱟᱸᱴᱟᱜ ᱢᱤᱫᱴᱮᱡ ᱱᱚᱣᱟ ᱚᱞ ᱨᱮᱭᱟᱜ ᱤᱝᱞᱤᱥ ᱛᱮ, ᱦᱤᱱᱫᱤ ᱛᱮ ᱚᱞ ᱠᱟᱜ ᱟᱢ ᱥᱮ, ᱡᱟᱢᱛᱟᱲᱟ ᱢᱟᱛᱚ ᱡᱟᱢᱛᱟᱲᱟ ᱜᱮ, ᱥᱟᱱᱟᱢ ᱦᱚᱲ ᱜᱮᱠᱚ ᱢᱮᱛᱟᱜᱼᱟ ᱡᱟᱢᱛᱟᱲᱟ᱾ ᱢᱮᱱᱠᱷᱟᱱ ᱡᱟᱢᱛᱟᱲᱟ ᱫᱚ ᱚᱠᱟᱴᱟᱜ ᱛᱮ ᱚᱞ ᱞᱮᱠᱷᱟᱡ ᱵᱚᱞᱮ ᱡᱟᱢᱛᱟᱲᱟ ᱠᱚ ᱢᱮᱛᱟᱣᱟᱜᱼᱟ? ᱟᱫᱚ ᱱᱚᱜᱼᱚ ᱱᱚᱣᱟ ᱜᱮ ᱵᱩᱡᱷᱟᱹᱣ ᱠᱟᱛᱷᱟ ᱫᱚ ᱠᱟᱱᱟ᱾ ᱵᱚᱞᱮ ᱡᱟᱢᱛᱟᱲᱟ ᱫᱚ ᱚᱱᱟ ᱚᱞᱪᱤᱠᱤ ᱛᱮᱢ ᱚᱞ ᱞᱮᱠᱷᱟᱡ ᱠᱚ ᱢᱮᱱᱟ ᱥᱟᱱᱛᱟᱲᱤ ᱛᱮᱠᱚ ᱚᱞ ᱠᱟᱫᱟ᱾ ᱵᱟᱝᱞᱟ ᱛᱮᱠᱚ ᱚᱞᱮᱫ ᱠᱟᱱᱟ, ᱵᱟᱝᱞᱟ ᱛᱮ, ᱚᱱᱟ ᱦᱚᱸ ᱵᱟᱝᱞᱟ ᱞᱤᱯᱤ ᱛᱮᱠᱚ ᱚᱞ ᱞᱮᱠᱷᱟᱡ ᱠᱚ ᱢᱮᱱᱟ ᱵᱟᱝᱞᱟ ᱛᱮᱠᱚ ᱚᱞ ᱠᱟᱫᱟ᱾ ᱟᱨ ᱦᱤᱱᱫᱤ ᱛᱮᱦᱚᱸ ᱠᱚ ᱢᱮᱱᱟ, ᱦᱤᱱᱫᱤ ᱛᱮᱠᱚ ᱚᱞ ᱞᱮᱠᱷᱟᱡ ᱠᱚ ᱢᱮᱱᱟ ᱦᱤᱱᱫᱤ ᱛᱮᱠᱚ ᱚᱞ ᱠᱟᱫᱟ᱾ ᱱᱚᱜᱼᱚ ᱱᱚᱣᱟ ᱢᱤᱫᱴᱮᱡ ᱪᱤᱱᱦᱟᱹ ᱠᱟᱱᱟ ᱚᱞᱪᱤᱠᱤ ᱫᱚ᱾ ᱟᱨ ᱡᱮᱢᱚᱱ ᱫᱩᱢᱠᱟ ᱥᱮᱫ ᱨᱮᱱ ᱡᱟᱦᱟᱸ ᱛᱷᱚᱲᱟ ᱫᱤᱱ ᱞᱟᱦᱟ ᱠᱚᱱᱴᱨᱳᱵᱷᱟᱨᱥᱤ ᱡᱟᱦᱟᱸ ᱡᱟᱱᱟᱢ ᱟᱠᱟᱱ ᱛᱟᱦᱮᱱᱟ, ᱨᱟᱯᱟᱪᱟᱜ ᱠᱟᱛᱷᱟ ᱨᱟᱠᱟᱵ, ᱨᱟᱯᱟᱪᱟᱜ ᱦᱩᱭᱩᱜ ᱠᱟᱱ ᱛᱟᱦᱮᱸᱫ, ᱡᱷᱚᱜᱽᱲᱟ ᱦᱩᱭᱩᱜ ᱠᱟᱱ ᱛᱟᱦᱮᱱᱟ, ᱡᱮ ᱩᱱᱠᱩ ᱠᱚ ᱢᱮᱱᱫᱟ ᱡᱮ ᱟᱵᱚ ᱫᱚ ᱥᱟᱱᱛᱟᱞᱤ ᱫᱚ ᱫᱮᱵᱽᱱᱟᱜᱽᱨᱤ ᱛᱮᱵᱚᱱ ᱚᱞᱟ᱾ ᱱᱚᱣᱟ ᱫᱚ ᱮᱱᱛᱮᱫ ᱫᱮᱵᱽᱱᱟᱜᱽᱨᱤ ᱛᱮ ᱪᱮᱫᱟᱜ ᱦᱩᱭᱩᱜᱼᱟ? ᱫᱮᱵᱽᱱᱟᱜᱽᱨᱤ ᱛᱚ ᱢᱤᱫᱴᱮᱱ ᱮᱴᱟᱜ ᱞᱤᱯᱤ ᱠᱟᱱᱟ ᱥᱮ? ᱮᱴᱟᱜ ᱦᱚᱲᱟᱜ ᱠᱟᱱᱟ ᱚᱱᱟ ᱫᱚ᱾ ᱟᱵᱚᱣᱟᱜ ᱫᱚ, ᱟᱵᱚᱣᱟᱜ ᱩᱯᱨᱩᱢ ᱪᱤᱱᱦᱟᱹ ᱫᱚ ᱵᱟᱭ ᱢᱟᱨᱟᱝ ᱫᱟᱲᱮᱭᱟᱜᱼᱟ ᱚᱱᱟ ᱛᱮᱫᱚ᱾ ᱠᱷᱟᱹᱞᱤ ᱨᱚᱲᱚᱜᱚᱜ ᱜᱮᱭᱟ, ᱫᱮᱵᱽᱱᱟᱜᱽᱨᱤ ᱛᱮᱦᱚᱸ ᱨᱚᱲᱚᱜᱚᱜ ᱜᱮᱭᱟ, ᱢᱮᱱᱠᱷᱟᱱ ᱮᱱᱦᱚᱸ ᱩᱱᱟᱹᱜ ᱯᱩᱥᱴᱟᱹᱣ ᱫᱚ ᱵᱟᱝ ᱨᱚᱲᱚᱜᱚᱜᱼᱟ ᱱᱚᱣᱟ ᱞᱮᱠᱟ ᱫᱚ᱾ ᱦᱤᱱᱫᱤ ᱟᱨ ᱤᱝᱞᱤᱥ ᱛᱮᱫᱚ ᱩᱱᱟᱹᱜ ᱯᱩᱥᱴᱟᱹᱣ ᱫᱚ ᱵᱟᱭ ᱨᱚᱲᱚᱜᱚᱜᱼᱟ᱾ ᱡᱮᱢᱚᱱ ᱫᱮᱵᱽᱱᱟᱜᱽᱨᱤ ᱛᱮᱢᱟ ᱱᱤᱛᱚᱜ ᱢᱟ ᱜᱚᱴᱟ ᱠᱚ ᱚᱞ ᱟᱠᱟᱫ ᱜᱮ, ᱡᱟᱢᱛᱟᱲᱟ ᱦᱚᱸᱠᱚ ᱚᱞ ᱟᱠᱟᱫ ᱜᱮᱭᱟ, ᱟᱨ ᱡᱤᱞᱟ ᱠᱟᱞᱭᱟᱱ ᱯᱚᱫᱟᱫᱷᱤᱠᱟᱨᱤ ᱠᱚ ᱚᱞ ᱟᱠᱟᱫᱟ, ᱠᱟᱨᱭᱟᱞᱚᱭ᱾ ᱟᱫᱚ ᱯᱷᱤᱨ ᱫᱮᱵᱽᱱᱟᱜᱽᱨᱤ ᱛᱮᱜᱮ ᱡᱩᱫᱤ ᱟᱵᱚ ᱥᱟᱱᱛᱟᱞᱤ ᱦᱚᱸᱵᱚᱱ ᱚᱞᱟ, ᱛᱚ ᱯᱷᱤᱨ ᱚᱱᱟ ᱢᱟ ᱤᱱᱟᱹ ᱜᱮᱛᱚᱢ ᱚᱞᱟ᱾ ᱤᱱᱟᱹ ᱜᱮ ᱚᱞᱚᱜᱚᱜᱼᱟ᱾ ᱦᱮᱸ᱾ ᱚᱠᱟᱴᱟᱜ ᱡᱩᱫᱟᱹᱜ ᱠᱟᱱᱟ ᱛᱚᱵᱮ? ᱟᱠᱚ ᱡᱩᱫᱤ ᱩᱱᱠᱩ ᱫᱩᱢᱠᱟ ᱥᱮᱫ ᱨᱮᱱ ᱠᱚ ᱢᱮᱱᱫᱟ, ᱢᱤᱫᱴᱮᱡ ᱫᱩᱢᱠᱟ ᱜᱮᱠᱚ ᱚᱞᱟ, ᱥᱮ ᱫᱩᱢᱠᱟ ᱨᱮᱭᱟᱜ ᱡᱟᱦᱟᱱᱟᱜ ᱠᱟᱨᱭᱟᱞᱚᱭ ᱢᱮᱱᱟᱜᱼᱟ, ᱵᱞᱚᱠ, ᱢᱟᱱ ᱞᱚ, ᱫᱩᱢᱠᱟ ᱵᱞᱚᱠ ᱢᱤᱫᱴᱮᱡ ᱢᱮᱱᱟᱜᱼᱟ᱾ ᱟᱫᱚ ᱫᱩᱢᱠᱟ ᱵᱞᱚᱠ ᱫᱚ ᱥᱟᱱᱛᱟᱞᱤ ᱫᱚ ᱪᱮᱫ ᱞᱮᱠᱟ ᱛᱚᱵᱮ ᱠᱚ ᱚᱞᱟ ᱢᱟᱥᱮ? ᱩᱱᱠᱩ ᱚᱱᱟ ᱜᱮ ᱠᱩᱞᱤ ᱫᱚᱨᱠᱟᱨ ᱠᱟᱱ ᱛᱟᱠᱚᱣᱟ᱾ ᱟᱯᱮᱭᱟᱜ ᱵᱞᱚᱠ ᱨᱮᱭᱟᱜ ᱢᱟ ᱚᱞ ᱯᱮ ᱛᱚᱵᱮ, ᱫᱩᱢᱠᱟ ᱵᱞᱚᱠ ᱪᱮᱫ ᱞᱮᱠᱟ ᱯᱮ ᱚᱞ ᱮᱫᱟ? ᱛᱚ ᱫᱩᱢᱠᱟ ᱵᱞᱚᱠ ᱢᱟ ᱤᱱᱟᱹ ᱜᱮ ᱚᱞᱚᱜᱼᱟ᱾ ᱤᱱᱟᱹ ᱜᱮ ᱚᱞᱚᱜᱚᱜᱼᱟ᱾ ᱦᱮᱸ᱾ ᱟᱫᱚ ᱡᱩᱫᱤ ᱫᱩᱢᱠᱟ ᱵᱞᱚᱠ ᱵᱚᱱ ᱢᱮᱛᱟᱜ ᱠᱟᱱᱟ, ᱟᱫᱚ ᱱᱚᱣᱟ ᱚᱞᱪᱤᱠᱤ ᱛᱮ ᱚᱞ ᱞᱮᱱᱠᱷᱟᱡ ᱠᱚ ᱢᱮᱱᱟ ᱥᱟᱱᱛᱟᱞᱤ ᱛᱮᱠᱚ ᱚᱞ ᱠᱟᱫᱟ᱾ ᱦᱮᱸ᱾ ᱟᱨ ᱡᱩᱫᱤ ᱡᱮᱢᱚᱱ ᱢᱤᱫᱴᱮᱱ ᱟᱨᱦᱚᱸ ᱩᱱᱠᱩ ᱡᱟᱦᱟᱸᱭ ᱚᱞᱪᱤᱠᱤ ᱵᱤᱨᱳᱫᱷᱤ ᱠᱟᱱᱟ ᱠᱚ, ᱩᱱᱠᱩ ᱦᱟᱸᱜ ᱨᱳᱢᱟᱱ ᱫᱚ ᱦᱟᱸᱜ ᱵᱟᱠᱚ ᱵᱤᱨᱳᱫᱷ ᱫᱟ᱾ ᱛᱚ ᱨᱳᱢᱟᱱ ᱛᱮᱦᱚᱸ ᱩᱱᱠᱩ ᱚᱠᱟ ᱞᱮᱠᱟ ᱠᱚ ᱚᱞᱟ? ᱨᱳᱢᱟᱱ ᱥᱟᱱᱛᱟᱞᱤ ᱛᱮᱫᱚ ᱚᱠᱟ ᱞᱮᱠᱟ ᱠᱚ ᱚᱞᱟ ᱡᱮ ᱚᱱᱟ ᱧᱮᱞ ᱩᱨᱩᱢᱚᱜᱼᱟ ᱡᱮ ᱚᱱᱟ ᱫᱚ ᱥᱟᱱᱛᱟᱞᱤ ᱠᱟᱱᱟ? ᱨᱳᱢᱟᱱ ᱛᱮᱦᱚᱸ ᱵᱟᱝ ᱧᱮᱞ ᱩᱨᱩᱢᱚᱜᱼᱟ᱾ ᱦᱮᱸ᱾ ᱨᱳᱢᱟᱱ ᱛᱮᱦᱚᱸ ᱵᱟᱝ ᱧᱮᱞ ᱩᱨᱩᱢᱚᱜᱼᱟ᱾ ᱚᱱᱟᱛᱮ ᱥᱟᱱᱛᱟᱞᱤ ᱨᱳᱢᱟᱱ ᱛᱮ ᱪᱮᱫ ᱞᱮᱠᱟᱢ ᱚᱞᱟ? ᱨᱳᱢᱟᱱ ᱛᱮ ᱚᱱᱟ ᱠᱚ ᱢᱮᱛᱟᱜᱼᱟ ᱤᱝᱞᱤᱥ ᱠᱟᱱᱟ᱾ ᱦᱮᱸ᱾ ᱦᱮᱸ, ᱡᱮᱭᱥᱮ ᱠᱤ ᱟᱨ ᱚᱱᱟ ᱛᱮᱢᱟ ᱟᱨᱦᱚᱸ ᱵᱟᱭ ᱯᱩᱥᱴᱟᱹᱣ ᱫᱟᱲᱮᱭᱟᱜᱼᱟ ᱢᱤᱫ ᱵᱟᱨ ᱠᱟᱛᱷᱟ᱾ ᱟᱵᱚᱣᱟᱜ ᱧᱮᱞ ᱢᱮ ᱱᱤᱛᱚᱜ ᱱᱚᱰᱮ ᱡᱟᱢᱛᱟᱲᱟ ᱜᱮ ᱫᱷᱤᱨᱮ ᱫᱷᱤᱨᱮ ᱟᱵᱚ ᱞᱟᱦᱟ ᱫᱚᱠᱚ ᱢᱮᱱᱮᱫ ᱛᱟᱦᱮᱱᱟ ᱡᱟᱢᱛᱚᱲᱟ᱾ ᱡᱟᱢᱛᱚᱲᱟ ᱠᱚ ᱚᱞᱮᱫ ᱛᱟᱦᱮᱱᱟ, ᱤᱱᱟᱹ ᱠᱟᱛᱮ ᱡᱟᱢᱛᱟᱲᱟ, ᱡᱟᱢᱛᱟᱲᱟ ᱠᱟᱛᱮ ᱱᱤᱛᱚᱜ ᱡᱟᱢᱛᱟᱨᱟ᱾ ᱟᱫᱚ ᱚᱠᱟ ᱞᱮᱠᱟ ᱱᱚᱣᱟ ᱨᱳᱢᱟᱱ ᱛᱮ ᱟᱹᱜᱩ ᱠᱮᱫᱟ, ᱚᱱᱟ ᱫᱚ ᱚᱞ ᱛᱮ ᱚᱱᱟᱛᱮ ᱛᱟᱨᱟ ᱮᱱᱟ ᱱᱤᱛᱚᱜ ᱫᱚ᱾ ᱡᱟᱢᱛᱟᱨᱟ᱾ ᱟᱨ ᱞᱟᱦᱟ ᱛᱟᱭᱚᱢ ᱨᱮ ᱟᱨ ᱞᱟᱜᱟᱜ ᱠᱟᱱᱟ᱾ ᱦᱮᱸ, ᱟᱨ ᱠᱷᱟᱱ ᱮᱱᱠᱷᱟᱡ ᱫᱚ ᱚᱱᱟ ᱤᱭᱟᱹ ᱮᱱᱛᱮ, ᱦᱤᱱᱫᱤ ᱛᱮᱫᱚ ᱨᱚᱲ ᱞᱟᱜᱟᱜ ᱠᱟᱱ ᱛᱟᱦᱮᱱᱟ᱾ ᱨᱚᱲ ᱞᱟᱜᱟᱜ ᱠᱟᱱ ᱛᱟᱦᱮᱱᱟ᱾ ᱦᱮᱸ᱾ ᱟᱫᱚ ᱚᱱᱮ ᱚᱱᱠᱟ ᱱᱤᱛᱚᱜ ᱡᱩᱫᱟᱹ ᱤᱫᱤᱜ ᱠᱟᱱᱟ ᱚᱞ ᱨᱮ᱾ ᱟᱪᱪᱷᱟ, ᱡᱟᱦᱟᱸ ᱚᱞ ᱪᱤᱠᱤ ᱠᱟᱱᱟ, ᱚᱞ ᱪᱤᱠᱤ ᱛᱮ ᱥᱟᱱᱛᱟᱞᱤ ᱚᱞ ᱪᱤᱠᱤ, ᱛᱚ ᱚᱱᱟ ᱡᱮᱢᱚᱱ ᱟᱹᱰᱤᱜᱟᱱ ᱞᱟᱦᱟ ᱧᱚᱜ ᱠᱚ ᱯᱟᱲᱦᱟᱜ ᱠᱟᱱ ᱛᱟᱦᱮᱱᱟ᱾ ᱦᱮᱸ, ᱟᱢ ᱦᱚᱸᱢ ᱯᱟᱲᱦᱟᱣ ᱦᱚᱪᱚᱭᱮᱫ ᱠᱚ ᱛᱟᱦᱮᱸᱫ, ᱟᱹᱰᱤ ᱜᱟᱱ ᱴᱷᱮᱱ ᱥᱠᱩᱞᱮᱢ ᱪᱟᱹᱞᱩᱭᱮᱫ ᱛᱟᱦᱮᱸᱫ᱾ ᱛᱚ ᱱᱤᱛ ᱫᱚ ᱪᱮᱫ ᱚᱱᱠᱟ ᱪᱤᱠᱟᱹᱭᱮᱱᱟ ᱡᱮ ᱱᱤᱛᱚᱜ ᱫᱚ ᱟᱹᱰᱤ ᱠᱚᱢ ᱜᱮ ᱚᱱᱠᱟᱧ ᱟᱴᱠᱟᱨ ᱮᱫᱟ ᱡᱮ ᱯᱟᱲᱦᱟᱜ ᱠᱟᱱᱟ ᱠᱚ? ᱱᱤᱛᱚᱜ ᱡᱮ ᱱᱚᱣᱟ ᱦᱚᱸ ᱢᱟᱱᱮ ᱱᱚᱝᱠᱟᱜ ᱠᱟᱱᱟ ᱥᱮ, ᱱᱚᱣᱟ ᱫᱚ ᱱᱤᱛᱚᱜ ᱫᱚ ᱥᱚᱨᱠᱟᱨ ᱯᱟᱦᱴᱟ ᱥᱮᱫ ᱠᱷᱚᱱ ᱵᱟᱝ ᱞᱟᱹᱜᱩ ᱞᱮᱱᱠᱷᱟᱱ, ᱪᱮᱫ ᱫᱚᱠᱚ ᱪᱮᱫ ᱠᱮᱫᱟ ᱟᱭᱢᱟ ᱜᱤᱫᱽᱨᱟᱹ᱾ ᱤᱧ ᱴᱷᱮᱱ ᱠᱷᱚᱱ ᱦᱚᱸ ᱟᱭᱢᱟ ᱠᱚᱢ ᱥᱮ ᱠᱚᱢ ᱱᱚᱝᱠᱟ ᱠᱚ ᱪᱮᱫ ᱠᱮᱫᱟ, ᱦᱩᱭ ᱫᱟᱲᱮᱭᱟᱜᱼᱟ ᱯᱟᱥᱮᱡ ᱪᱚᱝ 5000 ᱜᱟᱱ ᱜᱤᱫᱽᱨᱟᱹ ᱞᱮᱠᱟᱧ ᱪᱮᱫ ᱦᱚᱪᱚ ᱟᱠᱟᱫ 5000 ᱜᱟᱱ ᱜᱤᱫᱽᱨᱟᱹ ᱞᱮᱠᱟᱢ ᱪᱮᱫ ᱟᱠᱟᱫ ᱠᱚᱣᱟ᱾ ᱦᱮᱸ᱾ ᱚᱱᱟ ᱢᱟᱱᱮ ᱱᱚᱝᱠᱟ 2007 ᱠᱷᱚᱱᱟᱜ᱾ 2007 ᱠᱷᱚᱱ ᱜᱮ ᱤᱱᱟᱹᱜ ᱜᱤᱫᱽᱨᱟᱹᱧ ᱪᱮᱫ ᱦᱚᱪᱚ ᱠᱮᱫ ᱠᱚᱣᱟ᱾ ᱵᱩᱡᱽ ᱠᱟᱜ ᱢᱮ, ᱦᱟᱱᱛᱮ ᱜᱟᱱᱰᱤ, ᱫᱮᱣᱜᱷᱟᱨ ᱥᱮᱫ ᱞᱮᱠᱟᱛᱮ ᱜᱚᱴᱟ ᱫᱮᱵᱤᱯᱩᱨ ᱵᱞᱚᱠ, ᱱᱚᱣᱟ ᱠᱚᱨᱮ ᱢᱟᱨᱜᱚᱢᱩᱱᱰᱟ ᱵᱞᱚᱠ ᱠᱚᱨᱮ, ᱱᱟᱛᱮ ᱠᱚᱨᱱᱚ ᱵᱞᱚᱠ ᱥᱮᱫ ᱞᱮᱠᱟᱛᱮ, ᱦᱮᱸ, ᱢᱟᱱᱮ ᱟᱹᱰᱤ ᱜᱟᱱ ᱜᱤᱫᱽᱨᱟᱹᱧ ᱪᱮᱫ ᱦᱚᱪᱚ ᱠᱮᱫ ᱠᱚᱣᱟ᱾ ᱦᱟᱨ ᱥᱟᱞ ᱨᱮ ᱢᱟᱱᱮ ᱱᱚᱝᱠᱟ ᱠᱚ ᱚᱞᱮᱫ ᱛᱟᱦᱮᱱᱟ, ᱢᱟᱱᱮ 100, 150, 100, 150, ᱦᱮᱸ, ᱚᱠᱟ ᱫᱚ ᱡᱟᱹᱥᱛᱤ ᱧᱚᱜ ᱜᱮ ᱵᱚᱨᱚᱝ᱾ ᱟᱫᱚ ᱚᱱᱟᱛᱮ ᱢᱟᱱᱮ 5000 ᱜᱟᱱ ᱜᱤᱫᱽᱨᱟᱹ ᱫᱚᱠᱚ ᱪᱮᱫ ᱠᱟᱜ ᱜᱮᱭᱟ᱾ ᱟᱫᱚ ᱱᱩᱱᱟᱹᱜ ᱜᱤᱫᱽᱨᱟᱹ ᱠᱚ ᱪᱮᱫ ᱠᱮᱫᱟ, ᱟᱫᱚ ᱱᱩᱠᱩ ᱜᱤᱫᱽᱨᱟᱹ ᱢᱚᱫᱽᱫᱷᱮ ᱨᱮ ᱱᱤᱛ ᱫᱷᱟᱹᱵᱤᱡ ᱛᱮ ᱤᱧ ᱠᱩᱨᱩᱢᱩᱴᱩ ᱠᱮᱫᱟ᱾ ᱟᱨ ᱱᱩᱠᱩ ᱦᱚᱸ ᱡᱟᱦᱟᱸᱭ ᱠᱚ ᱱᱤᱛᱚᱜ ᱱᱚᱣᱟ ᱨᱮᱱ ᱦᱮᱰ ᱦᱮᱱᱟᱜ ᱠᱚᱣᱟ ᱥᱮ ᱮᱱᱛᱮ ᱡᱟᱦᱟᱸᱭ ᱠᱚ ᱪᱟᱹᱞᱩᱭᱮᱫ ᱠᱟᱱᱟ, ᱩᱱᱠᱩ ᱦᱚᱸ ᱱᱚᱝᱠᱟ ᱥᱟᱡᱮᱥᱚᱱ ᱠᱚ ᱮᱢᱚᱜᱼᱟ, ᱵᱚᱞᱮ ᱮᱵᱟᱨ ᱚᱱᱟ ᱱᱚᱠᱨᱤ ᱞᱮᱠᱟᱛᱮ ᱢᱟᱱᱮ ᱮᱠᱡᱟᱢ ᱦᱚᱸᱠᱚ ᱚᱞ ᱵᱟᱲᱟ ᱦᱚᱪᱚᱭᱮᱫ ᱠᱚᱣᱟ, ᱟᱨ ᱱᱚᱛᱮ ᱫᱚ ᱵᱟᱠᱚ ᱧᱟᱢ ᱮᱫᱟ ᱪᱮᱫ ᱦᱚᱸ᱾ ᱟᱫᱚ ᱚᱱᱟᱛᱮ ᱵᱤᱥᱣᱟᱥ ᱪᱟᱵᱟ ᱤᱫᱤᱜ ᱠᱟᱱ ᱛᱟᱠᱚᱣᱟ, ᱢᱮᱱᱠᱷᱟᱱ ᱱᱚᱣᱟ ᱯᱟᱲᱦᱟᱣ ᱛᱮᱫᱚ ᱱᱚᱠᱨᱤ ᱵᱟᱭ ᱧᱟᱢᱚᱜᱼᱟ, ᱚᱱᱠᱟᱭ ᱫᱟᱠᱚ᱾ ᱟᱫᱚ ᱡᱚᱵ ᱛᱚᱠ ᱱᱚᱣᱟ ᱥᱚᱨᱠᱟᱨᱤ ᱵᱟᱭ ᱦᱟᱛᱟᱣᱟ, ᱥᱚᱨᱠᱟᱨ ᱞᱮᱵᱮᱞ ᱠᱷᱚᱱ ᱡᱟᱦᱟᱱᱟᱜ ᱜᱮ ᱵᱟᱝ ᱦᱩᱭᱩᱜᱼᱟ, ᱛᱟᱵ ᱛᱚ ᱢᱟᱱᱮ ᱱᱤᱛᱚᱜ ᱫᱚ ᱱᱚᱝᱠᱟ ᱛᱮ ᱱᱚᱣᱟ ᱫᱚ ᱠᱷᱟᱹᱞᱤ ᱪᱮᱫ ᱥᱩᱢᱩᱝ ᱩᱱᱠᱩ ᱡᱮ ᱥᱟᱨᱴᱤᱯᱷᱤᱠᱮᱴ ᱡᱟᱦᱟᱸ ᱠᱚ ᱮᱢᱟ ᱠᱚ ᱠᱟᱱᱟ, ᱤᱧ ᱦᱚᱸᱧ ᱵᱩᱡᱽ ᱵᱟᱲᱟ ᱠᱮᱫᱟ, ᱥᱟᱨᱴᱤᱯᱷᱤᱠᱮᱴ ᱟᱭᱢᱟᱧ ᱮᱢ ᱦᱚᱪᱚ ᱟᱠᱟᱫ ᱠᱚᱣᱟ᱾ ᱟᱫᱚ ᱤᱧ ᱵᱩᱡᱽ ᱵᱟᱲᱟᱭᱮᱫᱟ, ᱵᱚᱞᱮ ᱥᱟᱨᱴᱤᱯᱷᱤᱠᱮᱴ ᱢᱟ ᱴᱷᱤᱠ ᱜᱮ ᱮᱢᱟ ᱠᱚ ᱠᱟᱱᱟ, ᱯᱚᱭᱥᱟ ᱚᱱᱟᱨᱮ ᱠᱷᱚᱨᱪᱟᱜ ᱠᱟᱱᱟ᱾ 2000, 1800, ᱦᱟᱱᱛᱮ ᱜᱮ ᱡᱟᱹᱥᱛᱤ ᱜᱮ ᱵᱚᱨᱚᱝ ᱠᱷᱚᱨᱪᱟᱜ ᱠᱟᱱᱟ᱾ ᱦᱮᱸ, ᱟᱫᱚ ᱤᱧ ᱢᱮᱱᱫᱟ, ᱱᱚᱝᱠᱟᱱ ᱱᱚᱣᱟ ᱯᱚᱭᱥᱟ ᱡᱮ ᱪᱮᱫᱟᱜ ᱮ ᱠᱷᱚᱨᱪᱟᱭᱟ? ᱯᱚᱭᱥᱟ ᱪᱮᱫᱟᱜ ᱮ ᱠᱷᱚᱨᱪᱟᱭᱟ? ᱢᱟᱱ ᱞᱚ ᱩᱱᱤ ᱪᱮᱫ ᱥᱩᱢᱩᱝ ᱜᱮᱛᱚ, ᱪᱮᱫ ᱥᱩᱢᱩᱝ ᱢᱟ ᱮᱥᱮ ᱜᱮ ᱱᱚᱣᱟ ᱠᱤᱛᱟᱹᱵ ᱧᱟᱢᱚᱜ ᱠᱟᱱ, ᱮᱥᱮ ᱛᱮᱦᱚᱸᱭ ᱪᱮᱫ ᱫᱟᱲᱮᱭᱟᱜ ᱜᱮ᱾ ᱮᱥᱮ ᱪᱮᱫ ᱠᱟᱜ, ᱚᱱᱟᱨᱮ ᱯᱚᱭᱥᱟ ᱪᱮᱫᱟᱜ ᱮ ᱮᱢᱟ? ᱦᱮᱸ, ᱟᱫᱚ ᱚᱱᱮ ᱚᱱᱠᱟ ᱞᱮᱠᱟᱛᱮ ᱱᱤᱛᱚᱜ ᱫᱚ ᱚᱱᱟ ᱛᱮᱠᱚ ᱪᱮᱫ ᱥᱩᱢᱩᱝ ᱠᱚ ᱪᱮᱫ ᱮᱫ ᱠᱟᱱ ᱜᱮᱭᱟ, ᱪᱮᱫ ᱮᱫ ᱠᱟᱱ ᱜᱮᱭᱟ ᱠᱚ, ᱪᱮᱫ ᱵᱟᱠᱚ ᱪᱮᱫ ᱮᱫᱟ ᱚᱱᱠᱟᱱᱟᱜ ᱠᱟᱛᱷᱟ ᱫᱚ ᱵᱟᱝ ᱠᱟᱱᱟ᱾ ᱤᱧ ᱦᱚᱸ ᱱᱤᱛᱚᱜ ᱠᱤᱛᱟᱹᱵ ᱤᱧ ᱮᱢ ᱵᱟᱲᱟ ᱟᱠᱚ ᱠᱟᱱ ᱜᱮᱭᱟ᱾ ᱟᱨ ᱠᱚ ᱢᱤᱛᱟᱹᱧ ᱠᱟᱱᱟ, "ᱢᱟᱦᱟᱥᱚᱭ, ᱵᱟᱢ ᱚᱞ ᱦᱚᱪᱚᱭᱮᱫ ᱵᱚᱱᱟ?" ᱟᱫᱚᱧ ᱚᱞ ᱫᱚᱧ ᱚᱞ ᱦᱚᱪᱚᱭᱮᱫ ᱠᱚᱜᱮᱭᱟ ᱮᱥᱮ ᱫᱚ, ᱟᱫᱚ ᱢᱮᱱᱠᱷᱟᱱ ᱥᱟᱨᱴᱤᱯᱷᱤᱠᱮᱴ ᱱᱚᱣᱟ ᱫᱚ ᱵᱟᱭ ᱠᱟᱢ ᱮᱫᱟ ᱡᱟᱹᱥᱛᱤ ᱛᱮᱫ ᱫᱚ᱾ ᱱᱤᱛᱚᱜ ᱱᱚᱝᱠᱟ ᱜᱮ ᱦᱩᱭᱩᱜ ᱠᱟᱱ, ᱫᱷᱟᱱᱵᱟᱫᱽ ᱢᱟᱧ ᱟᱸᱡᱚᱢᱮᱫ ᱠᱟᱱ, ᱱᱤᱛᱚᱜ ᱢᱟ ᱱᱚᱣᱟ ᱤᱭᱟᱹ ᱠᱷᱚᱱ ᱤᱱᱴᱟᱨ ᱠᱮ ᱵᱟᱫ ᱥᱟᱱᱛᱟᱲᱤ ᱛᱮ ᱮᱱᱛᱮᱱ ᱵᱤᱮᱰ ᱦᱩᱭᱩᱜ ᱠᱟᱱᱟ᱾ ᱟᱪᱪᱷᱟ᱾ ᱦᱮᱸ, ᱵᱤ ᱮᱰ ᱦᱩᱭᱩᱜ ᱠᱟᱱᱟ᱾ ᱟᱫᱚ ᱚᱞᱪᱤᱠᱤ ᱥᱟᱱᱛᱟᱞᱤ? ᱦᱮᱸ, ᱚᱞᱪᱤᱠᱤ ᱥᱟᱱᱛᱟᱞᱤ᱾ ᱚᱞᱪᱤᱠᱤ ᱥᱟᱱᱛᱟᱞᱤ ᱛᱮ ᱵᱤ ᱮᱰ ᱦᱩᱭᱩᱜ ᱠᱟᱱᱟ ᱥᱚᱨᱠᱟᱨᱤ, ᱵᱤᱱᱳᱫ ᱵᱤᱦᱟᱨᱤ ᱢᱟᱦᱟᱛᱚ ᱵᱤᱥᱥᱚᱵᱤᱫᱽᱫᱟᱞᱚᱭ ᱨᱮ᱾ ᱩᱱᱤ ᱫᱚ ᱤᱧ ᱦᱟᱱᱟ ᱱᱤᱨᱥᱟᱹ ᱠᱷᱚᱱ ᱦᱟᱱᱛᱮ ᱞᱟᱦᱟ ᱧᱚᱜ ᱨᱮᱱ, ᱚᱱᱟ ᱟᱹᱛᱩ ᱧᱩᱛᱩᱢ ᱜᱤᱧ ᱦᱤᱲᱤᱧ ᱠᱮᱫᱟ᱾ ᱠᱟᱞᱤᱭᱟᱥᱳᱨ᱾ ᱦᱮᱸ, ᱠᱟᱞᱤᱭᱟᱥᱳᱨ, ᱦᱮᱸ᱾ ᱚᱸᱰᱮᱱᱤᱡ ᱠᱚᱲᱟ ᱠᱟᱱᱟᱭ᱾ ᱟᱫᱚ ᱩᱱᱤ ᱠᱚᱲᱟ ᱤᱧᱮ ᱠᱚᱱᱴᱮᱠᱴ ᱠᱤᱫᱤᱧᱟ, ᱠᱚᱱᱴᱮᱠᱴ ᱠᱟᱛᱮ ᱢᱮᱱᱫᱟ, "ᱟᱢ ᱥᱮᱫ ᱜᱤᱫᱽᱨᱟᱹ ᱦᱮᱱᱟᱜ ᱠᱚ ᱠᱷᱟᱡ, ᱵᱚᱞᱮ ᱟᱹᱜᱩ ᱠᱚᱢ᱾" ᱟᱫᱚ ᱤᱧ ᱪᱟᱞᱟᱣ ᱦᱮᱡ ᱮᱱᱟ, ᱟᱡ ᱴᱷᱮᱡ ᱧᱟᱯᱟᱢ ᱦᱮᱡ ᱮᱱᱟ᱾ ᱟᱫᱚ ᱱᱤᱛᱚᱜ ᱚᱱᱠᱟᱱ ᱜᱤᱫᱽᱨᱟᱹ ᱱᱤᱛᱚᱜ ᱡᱩᱫᱤ ᱡᱟᱦᱟᱸᱭ ᱤᱱᱴᱟᱨ ᱠᱮ ᱵᱟᱫ ᱧᱟᱢ ᱠᱷᱟᱡ, ᱟᱪᱪᱷᱟ᱾ ᱤᱱᱴᱟᱨ ᱠᱮ ᱵᱟᱫ ᱚᱸᱰᱮᱧ ᱮᱰᱢᱤᱥᱚᱱ ᱠᱟᱠᱚᱣᱟ᱾ ᱢᱟᱱᱮ ᱤᱱᱴᱟᱨ ᱱᱚᱛᱮ ᱡᱩᱫᱤ ᱚᱞᱪᱤᱠᱤ ᱛᱮ ᱤᱱᱴᱟᱨ ᱠᱟᱫᱟ? ᱦᱮᱸ, ᱵᱟ, ᱫᱮᱵᱽᱱᱟᱜᱚᱨᱤ ᱛᱮᱜᱮ ᱤᱱᱴᱟᱨ ᱪᱟᱹᱦᱤᱭᱮ᱾ ᱟᱪᱪᱷᱟ᱾ ᱫᱮᱵᱽᱱᱟᱜᱚᱨᱤ ᱛᱮ ᱤᱱᱴᱟᱨ ᱠᱟᱫᱟ᱾ ᱦᱮᱸ᱾ ᱟᱫᱚ ᱱᱤᱛᱚᱜ ᱥᱟᱱᱛᱟᱞᱤ ᱛᱮ ᱩᱱᱤ ᱡᱟᱦᱟᱸᱭ ᱵᱚᱞᱮ ᱤᱭᱟᱹ ᱠᱷᱟᱡ, ᱥᱟᱱᱛᱟᱞᱤ ᱚᱞᱪᱤᱠᱤ ᱛᱮᱭ ᱯᱟᱲᱦᱟᱜ ᱠᱷᱟᱡ ᱚᱸᱰᱮ ᱠᱷᱚᱡ, ᱢᱟᱱᱮ ᱟᱫᱚ ᱚᱸᱰᱮ ᱠᱷᱚᱡ ᱵᱤ ᱮ ᱨᱮᱭᱟᱜ ᱵᱚᱞᱮ ᱤᱭᱟᱹ ᱢᱮᱱᱟᱜᱼᱟ, ᱥᱟᱨᱴᱤᱯᱷᱤᱠᱮᱴ ᱮ ᱧᱟᱢᱟ᱾ ᱩᱱᱤ ᱨᱮᱱ ᱟᱡ ᱨᱮᱱ ᱜᱚᱜᱚ ᱦᱚᱲ ᱠᱟᱱᱟᱭ ᱥᱮ ᱡᱟᱦᱟᱸᱭ, ᱩᱱᱤ ᱚᱱᱟ ᱵᱤᱱᱳᱫ ᱵᱤᱦᱟᱨᱤ ᱢᱟᱦᱟᱛᱚ ᱵᱤᱥᱥᱚᱵᱤᱫᱽᱫᱟᱞᱚᱭ ᱨᱮᱱ ᱦᱮᱰᱢᱟᱥᱴᱟᱨ ᱠᱟᱱᱟᱭ ᱥᱟᱱᱛᱟᱞᱤ ᱵᱟᱞᱟ᱾ ᱟᱨ ᱩᱱᱤ ᱜᱮ ᱥᱟᱱᱛᱟᱞᱤ ᱚᱞᱪᱤᱠᱤ ᱛᱮᱜᱮᱭ ᱯᱟᱲᱦᱟᱣᱮᱫ ᱠᱚᱣᱟ᱾ ᱟᱨ ᱚᱞᱪᱤᱠᱤ ᱛᱮᱜᱮ ᱯᱟᱲᱦᱟᱣ ᱱᱤᱛᱚᱜ ᱦᱚᱸ ᱚᱱᱟ ᱫᱚ ᱪᱟᱹᱞᱩᱜ ᱠᱟᱱ ᱜᱮᱭᱟ? ᱦᱮᱸ, ᱪᱟᱹᱞᱩᱜ ᱠᱟᱱ ᱜᱮᱭᱟ ᱚᱱᱟ ᱫᱚ᱾ ᱟᱫᱚ ᱡᱟᱦᱟᱸᱭ ᱠᱚ ᱡᱩᱫᱤ ᱚᱱᱠᱟ ᱡᱩᱫᱤ ᱯᱮ ᱤᱱᱴᱟᱨ ᱠᱟᱜᱼᱟ ᱟᱨ ᱥᱟᱱᱛᱟᱞᱤ ᱛᱮ ᱡᱩᱫᱤ ᱵᱤ ᱮ ᱯᱮ ᱢᱮᱱᱮᱫᱼᱟ, ᱵᱟᱝ ᱥᱮ ᱵᱤ ᱮᱰ? ᱦᱮᱸ, ᱵᱤ ᱮᱰ᱾ ᱦᱮᱸ, ᱛᱚ ᱟᱯᱮ ᱵᱤ ᱮ, ᱵᱤ ᱮ, ᱵᱤ ᱮ, ᱦᱮᱸ, ᱵᱤ ᱮ᱾ ᱥᱟᱱᱛᱟᱞᱤ ᱛᱮ ᱡᱩᱫᱤ ᱵᱤ ᱮ ᱯᱮ ᱢᱮᱱᱮᱫᱼᱟ, ᱛᱚ ᱱᱩᱭ ᱥᱟᱞᱟᱜ ᱦᱟᱸᱜ ᱯᱮ ᱥᱚᱢᱯᱚᱨᱠ ᱫᱟᱲᱮᱭᱟᱜᱼᱟ, ᱡᱳᱜᱟᱡᱳᱜᱽ ᱫᱟᱲᱮᱭᱟᱜ ᱯᱮ, ᱱᱩᱭᱟᱜ ᱱᱚᱢᱵᱚᱨ ᱤᱧ ᱮᱢ ᱠᱟᱜ ᱠᱟᱱᱟ ᱦᱟᱸᱜ᱾ ᱟᱪᱪᱷᱟ, ᱟᱨ ᱢᱤᱫᱴᱮᱱ ᱠᱩᱠᱞᱤ ᱡᱮ ᱡᱷᱟᱲᱠᱷᱚᱸᱰ ᱵᱮᱱᱟᱣ ᱠᱟᱛᱮ ᱟᱹᱰᱤᱜᱟᱱ ᱥᱚᱢᱚᱭ ᱦᱩᱭᱱᱟ, ᱟᱹᱰᱤᱜᱟᱱ ᱵᱚᱪᱷᱚᱨ ᱦᱩᱭᱱᱟ᱾ ᱟᱨ ᱡᱷᱟᱲᱠᱷᱚᱸᱰ ᱢᱟ ᱦᱟᱸᱜ ᱩᱱᱟᱹᱜ ᱫᱤᱱ ᱠᱷᱚᱱ ᱫᱤᱥᱚᱢ ᱜᱩᱨᱩ ᱥᱤᱵᱩ ᱥᱚᱨᱮᱱ ᱥᱮ ᱟᱨᱦᱚᱸ ᱡᱚᱭᱯᱟᱞ ᱥᱤᱝ ᱢᱩᱱᱰᱟ ᱟᱨᱦᱚᱸᱭ ᱟᱱᱫᱳᱞᱚᱱ ᱞᱮᱜᱼᱟ ᱡᱮ ᱡᱷᱟᱲᱠᱷᱚᱸᱰ ᱮᱢᱟᱞᱮ ᱯᱮ, ᱡᱷᱟᱲᱠᱷᱚᱸᱰ ᱮᱢᱟᱞᱮ ᱯᱮ᱾ ᱛᱚ ᱡᱷᱟᱲᱠᱷᱚᱸᱰ ᱵᱮᱱᱟᱣ ᱞᱮᱱᱠᱷᱟᱱ ᱟᱹᱫᱤᱵᱟᱹᱥᱤ ᱠᱚᱣᱟᱜ ᱨᱟᱡᱽ ᱵᱮᱱᱟᱜᱼᱟ᱾ ᱱᱚᱣᱟ ᱫᱚ ᱟᱹᱫᱤᱵᱟᱹᱥᱤ ᱠᱚᱣᱟᱜ ᱨᱟᱡᱽ ᱢᱟᱱᱮ ᱟᱹᱫᱤᱵᱟᱹᱥᱤ ᱠᱚᱣᱟᱜ ᱯᱟᱲᱦᱟᱣ ᱦᱚᱸ, ᱯᱟᱹᱨᱥᱤ ᱨᱮᱱᱟᱜ ᱯᱟᱲᱦᱟᱣ ᱦᱚᱸ ᱞᱟᱦᱟ ᱥᱮᱫ ᱪᱟᱹᱞᱩᱜᱼᱟ, ᱥᱮ ᱟᱨᱦᱚᱸ ᱟᱹᱰᱤᱜᱟᱱ ᱦᱚᱠ ᱟᱹᱭᱫᱟᱹᱨ ᱵᱚᱱ ᱧᱟᱢᱟ᱾ ᱢᱮᱱᱠᱷᱟᱱ ᱡᱷᱟᱲᱠᱷᱚᱸᱰ ᱵᱮᱱᱟᱣ ᱠᱟᱛᱮ ᱮᱴᱟᱜ ᱠᱚ ᱦᱟᱸᱜ ᱡᱟᱦᱟᱸᱭ ᱡᱷᱟᱲᱠᱷᱚᱸᱰ ᱦᱟᱸᱜ ᱵᱟᱠᱚ ᱠᱷᱚᱡᱚᱜ ᱠᱟᱱ ᱛᱟᱦᱮᱸᱫ ᱥᱮ ᱡᱷᱟᱲᱠᱷᱚᱸᱰ ᱞᱟᱹᱜᱤᱫ ᱩᱱᱟᱹᱜ ᱜᱚᱨᱚᱡᱽ ᱵᱟᱝ ᱛᱟᱦᱮᱸ ᱠᱟᱱ ᱛᱟᱠᱚᱣᱟ, ᱩᱱᱠᱩ ᱫᱚ ᱦᱟᱸᱜ ᱩᱱᱠᱩᱣᱟᱜ ᱯᱟᱹᱨᱥᱤ ᱦᱚᱸ ᱞᱟᱦᱟᱭᱮᱱᱟ ᱟᱨ ᱮᱴᱟᱜᱟᱜ ᱦᱚᱠ ᱟᱹᱭᱫᱟᱹᱨ ᱫᱚ ᱦᱟᱸᱜ ᱟᱭᱢᱟ ᱠᱚ ᱧᱟᱢᱮᱜᱼᱟ᱾ ᱢᱮᱱᱠᱷᱟᱱ ᱟᱵᱚ ᱟᱹᱫᱤᱵᱟᱹᱥᱤ ᱫᱚ ᱪᱮᱫᱟᱜ ᱱᱚᱣᱟ ᱦᱚᱠ ᱟᱹᱭᱫᱟᱹᱨ ᱵᱟᱵᱚᱱ ᱧᱟᱢᱮᱜᱼᱟ? ᱥᱮ ᱟᱵᱚᱣᱟᱜ ᱯᱟᱹᱨᱥᱤ ᱦᱚᱸ ᱪᱮᱫᱟᱜ ᱵᱟᱝ ᱞᱟᱦᱟᱜ ᱠᱟᱱ ᱛᱟᱵᱚᱱᱟ? ᱡᱮᱭᱥᱮ ᱱᱤᱛᱚᱜ ᱧᱮᱞ ᱠᱮᱜᱼᱟ ᱵᱚᱱ, ᱡᱮᱭᱥᱮ ᱢᱟᱫᱽᱨᱟᱥᱟ ᱨᱮ ᱥᱚᱨᱠᱟᱨᱤ ᱩᱱᱠᱩ ᱢᱤᱫᱴᱮᱱ ᱯᱟᱲᱦᱟᱣ ᱛᱮ ᱥᱚᱨᱠᱟᱨᱤ ᱴᱤᱪᱟᱨ ᱠᱚ ᱵᱟᱦᱟᱞᱤᱭᱮᱫ ᱠᱚᱣᱟ, ᱡᱟᱦᱟᱸ ᱩᱨᱫᱩ ᱴᱤᱪᱟᱨ, ᱥᱚᱨᱠᱟᱨᱤ ᱴᱤᱪᱟᱨ ᱠᱚ ᱵᱟᱦᱟᱞᱤᱭᱮᱫ ᱠᱚᱣᱟ, ᱩᱨᱫᱩ ᱛᱮ ᱯᱟᱲᱦᱟᱣ ᱦᱩᱭᱩᱜ ᱠᱟᱱᱟ, ᱩᱱᱠᱩ ᱥᱚᱨᱠᱟᱨ ᱥᱮᱫ ᱠᱷᱚᱱ ᱵᱮᱛᱚᱱ ᱦᱚᱸᱠᱚ ᱧᱟᱢᱮᱜᱼᱟ, ᱥᱚᱵ ᱠᱤᱪᱷᱩ ᱠᱚ ᱧᱟᱢᱮᱜᱼᱟ, ᱚᱱᱟᱛᱮ ᱩᱱᱠᱩ ᱠᱚ ᱯᱟᱲᱦᱟᱜ ᱠᱟᱱ ᱛᱟᱠᱚ ᱚᱱᱟ ᱠᱚ᱾ ᱢᱮᱱᱠᱷᱟᱱ ᱟᱵᱚ ᱥᱟᱱᱛᱟᱞᱤ ᱫᱚ ᱪᱤᱠᱟᱹᱛᱮ ᱱᱚᱣᱟ ᱫᱚ ᱵᱟᱭ ᱦᱩᱭᱩᱜ ᱠᱟᱱᱟ? ᱱᱚᱣᱟ ᱫᱚ ᱤᱧ ᱫᱚ ᱥᱟᱨᱟ ᱜᱟᱹᱞᱛᱤᱧ ᱢᱮᱛᱟᱜᱼᱟ, ᱥᱚᱨᱠᱟᱨᱟᱜ ᱜᱟᱹᱞᱛᱤ ᱠᱟᱱᱟ᱾ ᱥᱚᱨᱠᱟᱨ ᱨᱮᱱ ᱦᱚᱲ ᱡᱮ ᱢᱮᱱᱟᱜ ᱠᱚᱣᱟ, ᱱᱩᱠᱩ ᱱᱚᱣᱟ ᱨᱮ ᱡᱚᱢ ᱛᱤᱱ ᱦᱟᱹᱵᱤᱡ ᱵᱟᱠᱚ ᱫᱷᱮᱭᱟᱱᱟᱜ ᱠᱟᱱᱟ, ᱩᱱ ᱦᱟᱹᱵᱤᱡ ᱫᱚ ᱟᱵᱚ ᱫᱚ ᱮᱱᱛᱮ ᱵᱟᱝ ᱞᱟᱦᱟᱜ ᱛᱟᱵᱚᱱᱟ᱾ ᱪᱮᱫᱟᱜ ᱡᱮ ᱩᱱᱠᱩ ᱴᱷᱮᱡ ᱜᱮ ᱥᱟᱱᱟᱢ ᱟᱵᱚᱣᱟᱜ ᱠᱟᱹᱢᱤ ᱠᱟᱹᱨᱛᱷᱟᱹᱱᱤ ᱫᱚ ᱢᱮᱱᱟᱜ ᱡᱚ᱾ ᱩᱱᱠᱩ ᱡᱮ ᱠᱚ ᱢᱮᱱ ᱞᱮᱠᱷᱟᱡ, ᱱᱤᱛ ᱠᱚ ᱢᱮᱱ ᱞᱮᱠᱷᱟᱡ, ᱢᱤᱫ ᱫᱤᱱ ᱨᱮ, 1 ᱢᱤᱱᱤᱴ ᱨᱮᱠᱚ ᱞᱟᱹᱜᱩ ᱜᱚᱫ ᱫᱟᱲᱮᱭᱟᱜᱼᱟ᱾ 1 ᱢᱤᱱᱤᱴ ᱨᱮᱠᱚ ᱢᱮᱱ ᱫᱟᱲᱮᱭᱟᱜᱼᱟ, ᱱᱤᱛᱚᱜ ᱥᱟᱱᱛᱟᱞᱤ ᱚᱞᱪᱤᱠᱤ ᱛᱮ ᱯᱟᱲᱦᱟᱣ ᱞᱟᱹᱜᱤᱫ ᱛᱮ ᱴᱤᱪᱟᱨ ᱞᱮ ᱵᱟᱦᱟᱞᱤ ᱠᱚᱣᱟ᱾ ᱮᱴᱟᱜ ᱫᱚ ᱵᱟᱝ, ᱚᱞᱪᱤᱠᱤ ᱛᱮ ᱡᱮᱭᱥᱮ ᱯᱟᱲᱦᱟᱣ ᱦᱩᱭᱩᱜᱼᱟ᱾ ᱦᱮᱸ, ᱛᱚ ᱥᱟᱱᱛᱟᱞᱤ ᱛᱮ ᱦᱩᱭ ᱜᱚᱫᱚᱜᱼᱟ᱾ ᱟᱫᱚ ᱱᱚᱰᱮ ᱜᱮ ᱱᱩᱠᱩ ᱠᱚ ᱪᱤᱠᱟᱹᱭᱮᱫ ᱠᱟᱱᱟ, ᱠᱷᱟᱹᱞᱤ ᱠᱚ ᱛᱷᱚᱲᱟ ᱜᱟᱱ ᱠᱚ ᱢᱮᱱ ᱧᱚᱜᱟ, ᱟᱨ ᱠᱚ ᱪᱤᱠᱟᱹᱜ ᱠᱟᱱ ᱪᱚ ᱱᱩᱠᱩ ᱠᱚ, ᱚᱱᱟ ᱦᱚᱸ ᱢᱤᱫᱴᱮᱡ ᱤᱧ ᱢᱟ ᱱᱩᱠᱩ ᱟᱠᱚᱣᱟᱜ ᱢᱚᱪᱟ ᱠᱷᱚᱱ ᱟᱸᱡᱚᱢ ᱜᱮ ᱵᱟᱹᱧ ᱟᱸᱡᱚᱢ ᱟᱠᱟᱫ, ᱠᱷᱟᱹᱞᱤ ᱵᱚᱞᱮ ᱮᱴᱟᱜ ᱮᱴᱟᱜ ᱯᱚᱨᱮ ᱠᱷᱚᱱ ᱵᱟᱦᱨᱮ ᱵᱟᱦᱨᱮ ᱥᱮᱫ ᱠᱷᱚᱱ ᱟᱸᱡᱚᱢ ᱟᱠᱟᱫ ᱵᱚᱞᱮ ᱚᱞᱪᱤᱠᱤ ᱱᱟᱦᱟᱜ ᱞᱟᱹᱜᱩᱜᱼᱟ, ᱞᱟᱹᱜᱩᱜᱼᱟ᱾ ᱢᱮᱱᱠᱷᱟᱱ ᱥᱚᱨᱠᱟᱨ ᱡᱟᱦᱟᱸᱭ ᱠᱟᱱᱟ ᱠᱚ, ᱥᱚᱨᱠᱟᱨ ᱨᱮ ᱦᱚᱲ ᱢᱮᱱᱟᱜ ᱠᱚᱣᱟ, ᱩᱱᱠᱩᱣᱟᱜ ᱢᱚᱪᱟ ᱠᱷᱚᱱ ᱫᱚ ᱢᱤᱫ ᱫᱤᱱ ᱦᱚᱸ ᱟᱹᱣᱨᱤᱧ ᱟᱸᱡᱚᱢᱟ ᱵᱚᱞᱮ ᱦᱟᱢ ᱞᱳᱜ ᱥᱟᱱᱛᱟᱞᱤ ᱯᱟᱲᱦᱟᱭ ᱞᱟᱹᱜᱩ ᱠᱟᱨᱮᱝᱜᱮ, ᱣᱚᱦᱤ ᱵᱷᱤ ᱚᱞᱪᱤᱠᱤ ᱢᱮ, ᱚᱱᱠᱟᱱᱟᱜ ᱨᱚᱲ ᱠᱟᱛᱷᱟ ᱫᱚ ᱵᱟᱝ ᱟᱸᱡᱚᱢ ᱟᱠᱟᱱᱟ᱾ ᱱᱩᱠᱩ ᱫᱚ ᱮᱱᱛᱮ ᱢᱟᱱᱮ ᱱᱚᱝᱠᱟᱜ ᱠᱟᱱᱟ ᱠᱚ ᱥᱮ, ᱱᱩᱠᱩ ᱫᱚ ᱛᱷᱚᱲᱟ ᱦᱟᱱᱛᱮ ᱱᱟᱛᱮ ᱵᱤᱨᱩᱫᱷ ᱪᱟᱞᱟᱜ ᱠᱟᱱᱟ᱾ ᱟᱠᱚᱣᱟᱜ ᱠᱩᱨᱥᱤ ᱢᱟᱹᱪᱤ ᱧᱩᱨᱩᱜᱼᱟ, ᱚᱱᱟ ᱨᱮᱭᱟᱜ ᱵᱚᱛᱚᱨ ᱛᱟᱦᱮᱱ ᱠᱟᱱ ᱛᱟᱠᱚᱣᱟ, ᱚᱱᱟ ᱠᱷᱟᱹᱛᱤᱨ ᱛᱮ ᱩᱱᱠᱩ ᱫᱚ ᱚᱱᱟ ᱫᱚ ᱵᱟᱠᱚ ᱨᱚᱲ ᱮᱫᱟ᱾ ᱟᱨ ᱵᱟᱠᱚ ᱠᱟᱹᱢᱤᱭᱮᱫᱟ ᱮᱱᱛᱮ ᱩᱱᱟᱹᱜ ᱡᱚᱞᱫᱤ ᱫᱚ᱾ ᱢᱮᱱᱠᱷᱟᱱ ᱦᱩᱭᱩᱜ ᱜᱮᱭᱟ, ᱡᱟᱦᱟᱸ ᱛᱤᱥ ᱵᱟᱝ ᱦᱩᱭᱩᱜ ᱜᱮᱭᱟ ᱦᱩᱭ ᱫᱚ᱾ ᱢᱚᱱᱮ ᱨᱮᱫᱚ ᱱᱩᱱᱟᱹᱜ ᱠᱮᱴᱮᱡ ᱢᱮᱱᱟᱜ ᱛᱤᱧᱟᱹ ᱤᱧᱟᱹᱜ ᱦᱚᱸ ᱵᱚᱞᱮ, ᱱᱤᱛ ᱦᱩᱭᱩᱜ ᱜᱮᱭᱟ ᱱᱚᱣᱟ ᱫᱚ᱾ ᱚᱞᱪᱤᱠᱤ ᱛᱮ ᱯᱟᱲᱦᱟᱣ ᱞᱟᱹᱜᱩᱜ ᱜᱮᱭᱟ, ᱥᱟᱱᱛᱟᱞᱤ ᱯᱟᱲᱦᱟᱣ ᱦᱚᱸ ᱦᱩᱭᱩᱜ ᱜᱮᱭᱟ᱾ ᱟᱫᱚ ᱱᱚᱣᱟ ᱢᱟᱱᱮ ᱫᱮᱨᱤ ᱞᱟᱜᱟᱜ ᱠᱟᱱᱟ, ᱥᱚᱢᱚᱭ ᱞᱟᱜᱟᱜ ᱠᱟᱱᱟ ᱱᱩᱠᱩ ᱥᱚᱨᱠᱟᱨ ᱪᱚᱞᱛᱤ ᱛᱮᱜᱮ᱾ ᱟᱫᱚ ᱪᱮᱫ ᱞᱮᱠᱟ ᱠᱟᱛᱮ ᱟᱵᱚ ᱵᱚᱱ ᱚᱱᱟ ᱵᱚᱱ ᱞᱟᱹᱜᱩ ᱦᱚᱪᱚ ᱫᱟᱲᱮᱭᱟᱜᱼᱟ? ᱡᱮᱭᱥᱮ, ᱩᱨᱫᱩ ᱢᱟ ᱦᱟᱸᱜ ᱩᱱᱟᱹᱜ ᱫᱤᱱ ᱠᱷᱚᱱ ᱯᱟᱲᱦᱟᱣ ᱪᱟᱹᱞᱩᱜ ᱠᱟᱱ ᱜᱮᱭᱟ, ᱟᱨ ᱥᱚᱨᱠᱟᱨ ᱥᱮᱫ ᱠᱷᱚᱱ ᱥᱟᱱᱟᱢ ᱠᱤᱪᱷᱩ ᱥᱩᱵᱤᱫᱷᱟ ᱠᱚ ᱧᱟᱢᱮᱜᱼᱟ, ᱴᱤᱪᱟᱨ ᱦᱚᱸᱠᱚ ᱯᱚᱭᱥᱟ ᱠᱚ ᱧᱟᱢᱮᱜᱼᱟ, ᱢᱟᱱᱮ ᱩᱱᱠᱩ ᱫᱚ ᱟᱱᱮᱡ ᱫᱷᱟᱱᱮᱡ ᱜᱮ ᱢᱮᱱᱟᱜ ᱠᱚᱣᱟ, ᱚᱱᱟᱛᱮ ᱟᱹᱰᱤ ᱡᱟᱹᱥᱛᱤ ᱠᱚ ᱩᱨᱫᱩ ᱠᱚ ᱯᱟᱲᱦᱟᱜ ᱠᱟᱱᱟ᱾ ᱢᱮᱱᱠᱷᱟᱱ ᱟᱵᱚ ᱫᱚ ᱪᱮᱫ ᱞᱮᱠᱟ ᱠᱟᱛᱮ ᱱᱚᱣᱟ ᱵᱚᱱ, ᱪᱮᱫ ᱞᱮᱠᱟ ᱟᱱᱫᱳᱞᱚᱱ ᱦᱩᱭᱩᱜ ᱛᱟᱵᱚᱱᱟ ᱥᱮ ᱪᱮᱫ ᱪᱮᱠᱟ ᱦᱩᱭᱩᱜ ᱛᱟᱵᱚᱱᱟ ᱡᱮ ᱟᱵᱚ ᱵᱚᱱ ᱞᱟᱹᱜᱩ ᱦᱚᱪᱚ ᱫᱟᱲᱮᱭᱟᱜ ᱢᱟ? ᱟᱨ ᱵᱟᱠᱷᱟᱡ ᱢᱮᱱ ᱠᱟᱛᱮ ᱜᱮ ᱟᱢᱮᱢ ᱢᱮᱱᱮᱫ ᱞᱮᱠᱟ ᱵᱟᱠᱚ ᱫᱷᱮᱭᱟᱱ ᱟᱵᱚᱱ ᱠᱟᱱᱟ᱾ ᱦᱮᱸ, ᱩᱱᱠᱩ ᱠᱚ ᱢᱮᱱᱮᱫᱼᱟ ᱵᱚᱞᱮ ᱨᱟᱡᱽᱱᱤᱛᱤᱠ ᱯᱷᱟᱭᱫᱟ ᱵᱟᱝ ᱦᱩᱭᱩᱜ ᱛᱟᱞᱮᱭᱟ ᱥᱮ ᱪᱮᱫ ᱦᱟᱱᱟ ᱱᱟᱣᱟ᱾ ᱦᱳᱭ, ᱛᱚ ᱦᱳᱭ᱾ ᱛᱚᱵᱮ ᱢᱟ ᱤᱱᱠᱟ ᱜᱮᱵᱚᱱ ᱛᱟᱦᱮᱱᱟ ᱟᱵᱚ ᱢᱟ᱾ ᱪᱤᱠᱟ ᱠᱟᱛᱮ ᱟᱵᱚᱣᱟᱜ ᱥᱟᱱᱛᱟᱞᱤ ᱯᱟᱹᱨᱥᱤ ᱫᱚ ᱞᱟᱦᱟᱜ ᱛᱟᱵᱚᱱᱟ? ᱟᱵᱚ ᱫᱚ ᱱᱚᱝᱠᱟᱜ ᱠᱟᱱᱟ, ᱱᱩᱠᱩ ᱡᱮ ᱡᱟᱦᱟᱸᱭ ᱜᱮ ᱱᱮᱛᱟ, ᱡᱟᱦᱟᱸᱭ ᱱᱮᱛᱟ ᱜᱮ ᱡᱤᱛᱟᱹᱣ ᱨᱮᱠᱚ ᱛᱟᱦᱮᱱᱟ, ᱩᱱᱠᱩ ᱱᱮᱛᱟ ᱟᱵᱚ ᱱᱚᱰᱮ ᱢᱚᱧᱪ ᱨᱮ ᱟᱹᱜᱩ ᱠᱟᱛᱮ ᱱᱚᱣᱟ ᱠᱟᱛᱷᱟ ᱞᱟᱹᱭ ᱠᱚ ᱦᱩᱭᱩᱜᱼᱟ᱾ ᱛᱚᱵᱮ ᱛᱮᱜᱮ ᱟᱵᱚ ᱫᱚ ᱱᱚᱣᱟ ᱠᱟᱹᱢᱤ ᱠᱚ ᱠᱟᱹᱢᱤ ᱫᱟᱲᱮᱭᱟᱜ ᱛᱟᱵᱚᱱᱟ᱾ ᱡᱮᱭᱥᱮ ᱠᱤ ᱱᱤᱛᱚᱜ ᱱᱚᱝᱠᱟ ᱧᱮᱞᱚᱜᱚᱜ ᱠᱟᱱᱟ, ᱡᱮᱭᱥᱮ ᱥᱟᱞᱠᱷᱟᱱ ᱢᱩᱨᱢᱩ ᱢᱮᱱᱟᱭᱟ, ᱩᱱᱤ ᱱᱟᱦᱟᱜ ᱨᱳᱰ ᱮ ᱡᱟᱢᱟ᱾ ᱱᱩᱠᱩ ᱱᱮᱛᱟ ᱠᱚ ᱢᱮᱱᱫᱟ ᱟᱞᱮ ᱞᱮ ᱠᱟᱹᱢᱤ ᱞᱮᱠᱷᱟᱱ ᱩᱱᱤᱭᱟᱜ ᱧᱩᱛᱩᱢ ᱦᱩᱭᱩᱜᱼᱟ᱾ ᱟᱪᱪᱷᱟ᱾ ᱯᱟᱥᱮᱡ ᱵᱩᱡᱷᱟᱹᱜ ᱠᱟᱱᱟ ᱚᱱᱠᱟ, ᱚᱱᱟᱛᱮ ᱱᱩᱠᱩ ᱱᱚᱣᱟ ᱵᱟᱠᱚ ᱠᱟᱹᱢᱤᱭᱮᱫᱟ᱾ ᱟᱫᱚ ᱩᱱᱤ ᱨᱳᱰ ᱮ ᱡᱟᱢᱟ, ᱥᱚᱲᱚᱠ ᱮ ᱡᱟᱢᱟ, ᱚᱱᱠᱟ ᱠᱟᱛᱮ ᱫᱚ ᱵᱟᱝ᱾ ᱡᱟᱦᱟᱸᱭ ᱜᱮ ᱡᱤᱛᱟᱹᱣ ᱨᱮᱠᱚ ᱛᱟᱦᱮᱱᱟ, ᱩᱱᱠᱩ ᱜᱮ ᱟᱢ ᱫᱚ, ᱩᱱᱠᱩ ᱜᱮ ᱱᱚᱣᱟ ᱨᱮ ᱤᱭᱟᱹ ᱠᱚᱢ, ᱢᱟᱱᱮ ᱩᱱᱠᱩ ᱜᱮ ᱟᱹᱜᱩ ᱠᱚᱢ᱾ ᱟᱨ ᱚᱸᱰᱮ ᱥᱟᱱᱛᱟᱞᱤ ᱛᱮᱜᱮ ᱚᱞᱪᱤᱠᱤ ᱛᱮ ᱚᱞ ᱠᱟᱛᱮ ᱚᱱᱟ ᱵᱮᱱᱟᱨ ᱠᱚ ᱟᱨ ᱥᱟᱱᱟᱢ ᱚᱞ ᱦᱩᱭᱩᱜᱼᱟ ᱟᱨ ᱥᱟᱱᱟᱢ ᱞᱟᱹᱭ ᱠᱚ ᱦᱩᱭᱩᱜᱼᱟ᱾ ᱛᱚᱵᱮ ᱛᱮᱜᱮ ᱟᱨ ᱱᱚᱣᱟ ᱠᱚ ᱵᱟᱠᱷᱨᱟ ᱛᱮ ᱩᱱᱠᱩ ᱨᱚᱲ ᱦᱚᱪᱚ ᱠᱚ ᱦᱩᱭᱩᱜᱼᱟ᱾ ᱟᱯᱮ ᱱᱚᱣᱟ ᱠᱚ ᱵᱟᱠᱷᱨᱟ ᱛᱮ ᱵᱟᱯᱮ ᱨᱚᱲ ᱮᱫᱟ, ᱟᱯᱮ ᱱᱚᱣᱟ ᱠᱚ ᱵᱟᱠᱷᱨᱟ ᱛᱮ ᱢᱤᱫ ᱵᱟᱨ ᱚᱸᱰᱮ ᱵᱤᱫᱷᱟᱱ ᱥᱚᱵᱷᱟ ᱨᱮ ᱠᱟᱛᱷᱟ ᱦᱚᱸ ᱵᱟᱯᱮ ᱨᱟᱠᱟᱵ ᱮᱫᱟ᱾ ᱪᱮᱫᱟᱜ ᱵᱟᱯᱮ ᱨᱟᱠᱟᱵ ᱮᱫᱟ? ᱟᱵᱚᱣᱟᱜ ᱠᱟᱱᱟ, ᱟᱯᱮ ᱨᱟᱠᱟᱵ ᱯᱮ ᱱᱚᱣᱟ, ᱚᱱᱠᱟ ᱜᱮ ᱢᱮᱛᱟ ᱠᱚ ᱦᱩᱭᱩᱜᱼᱟ᱾ ᱟᱨ ᱤᱧ ᱢᱟ ᱱᱚᱣᱟᱧ ᱢᱮᱛᱟᱭ ᱛᱟᱦᱮᱸᱫ, ᱥᱟᱞᱠᱷᱟᱱ ᱢᱩᱨᱢᱩ ᱴᱷᱮᱱ ᱚᱱᱟ ᱡᱚᱠᱷᱚᱱ ᱤᱧ ᱪᱟᱞᱟᱣ ᱵᱟᱲᱟᱜ ᱠᱟᱱ ᱛᱟᱦᱮᱱ ᱜᱮᱭᱟ, ᱟᱨ ᱱᱮᱛᱟᱨ ᱦᱚᱸᱧ ᱪᱟᱞᱟᱜ ᱠᱟᱱ ᱜᱮᱭᱟ, ᱪᱟᱞᱟᱜ ᱟᱹᱧ ᱜᱟᱯᱟ ᱢᱮᱭᱟᱝ ᱜᱮ᱾ ᱟᱫᱚ ᱱᱚᱝᱠᱟᱜ ᱠᱟᱱᱟ, ᱢᱟᱱᱮ ᱩᱱᱤ ᱡᱮ ᱥᱟᱞᱠᱷᱟᱱ ᱢᱩᱨᱢᱩ, ᱢᱮᱛᱟᱭ ᱠᱟᱹᱱᱟᱹᱧ ᱢᱤᱫᱴᱮᱱ NGO ᱥᱟᱶ ᱦᱚᱸ ᱡᱚᱲᱟᱣ ᱦᱚᱪᱚᱭ ᱛᱟᱵᱚᱱ ᱢᱮ᱾ ᱢᱟᱱ ᱞᱚ NGO ᱟᱭᱢᱟ ᱴᱷᱮᱱ ᱟᱵᱚ ᱱᱚᱣᱟ ᱠᱚᱨᱮ ᱪᱟᱞᱟᱜ ᱠᱟᱱᱟ, ᱟᱞᱮ ᱱᱚᱰᱮ ᱛᱟᱹᱨᱱᱤ ᱨᱮᱜᱮ, ᱛᱟᱹᱨᱱᱤ ᱨᱮᱜᱮ ᱚᱱᱟ NGO ᱠᱷᱚᱱ ᱠᱚ ᱯᱟᱲᱦᱟᱣᱮᱫ ᱠᱚᱣᱟ, ᱵᱟᱨᱭᱟ ᱜᱚᱜᱚ ᱦᱚᱲ ᱠᱤᱱ ᱦᱤᱡᱩᱜ ᱠᱟᱱᱟ᱾ ᱟᱪᱪᱷᱟ᱾ ᱦᱮᱸ, ᱜᱚᱜᱚ ᱦᱚᱲ ᱠᱤᱱ ᱦᱤᱡᱩᱜ ᱠᱟᱱᱟ, ᱢᱤᱫᱴᱮᱡ ᱦᱮᱡ ᱵᱟᱲᱟ ᱦᱚᱪᱚ ᱠᱤᱛᱟᱹᱵ ᱠᱤᱱ ᱮᱢᱟ ᱠᱚᱣᱟ, ᱵᱚᱞ ᱠᱚᱠᱤᱱ ᱮᱢ ᱵᱟᱲᱟ ᱟᱠᱚᱣᱟ ᱠᱩᱲᱤ ᱜᱤᱫᱽᱨᱟᱹ ᱠᱚ᱾ ᱟᱨ ᱟᱨᱦᱚᱸ ᱢᱤᱫᱴᱮᱡ ᱦᱤᱡᱩᱜᱼᱟ, ᱩᱱᱤ ᱦᱚᱸ ᱪᱮᱫ ᱠᱚᱪᱚᱭ ᱮᱢ ᱵᱟᱲᱟ ᱟᱠᱚᱣᱟ, ᱱᱟᱥᱮ ᱱᱟᱥᱮ ᱚᱱᱟ ᱚᱝᱜᱚᱱᱵᱟᱲᱤ ᱠᱚᱨᱮ, ᱚᱠᱟ ᱠᱚᱨᱮ ᱠᱤᱱ ᱯᱟᱲᱦᱟᱣ ᱵᱟᱲᱟ ᱠᱮᱫ ᱠᱚᱣᱟ, NGO ᱠᱷᱚᱱ ᱯᱚᱭᱥᱟ ᱠᱤᱱ ᱧᱟᱢ ᱮᱫᱟ᱾ ᱟᱫᱚ ᱱᱚᱝᱠᱟ ᱜᱮ ᱡᱩᱫᱤ NGO ᱠᱷᱚᱱᱟᱜ ᱦᱚᱸ ᱡᱩᱫᱤ ᱱᱚᱣᱟ ᱡᱟᱹᱨᱩᱲ ᱞᱟᱹᱜᱩ ᱛᱟᱦᱮᱱ ᱠᱷᱟᱡ, ᱡᱟᱜᱮ ᱥᱟᱱᱛᱷᱟᱞᱤ ᱯᱟᱲᱦᱟᱣ ᱠᱚ ᱛᱷᱚᱲᱟ ᱛᱷᱚᱲᱟ ᱜᱮᱠᱚ ᱧᱟᱢ ᱦᱚᱪᱚᱣᱟᱜ, ᱰᱷᱮᱨ ᱵᱟᱝᱠᱷᱟᱡ ᱫᱚ ᱵᱟᱝ᱾ ᱩᱱᱠᱩ ᱠᱚ ᱢᱮᱱᱟ ᱛᱷᱚᱲᱟ ᱛᱷᱚᱲᱟ ᱜᱮ ᱧᱟᱢ ᱦᱚᱪᱚᱭ, ᱛᱚᱵᱮ ᱢᱟᱱᱮ ᱛᱟᱠᱤ ᱢᱟᱱᱮ ᱴᱷᱤᱠ ᱜᱮ ᱪᱟᱞᱟᱣ ᱠᱚᱜᱼᱟ᱾ ᱟᱨ ᱪᱮᱫ ᱦᱚᱸᱠᱚ ᱪᱮᱫ ᱤᱫᱤ ᱠᱮᱭᱟ, ᱥᱟᱱᱟᱢ ᱦᱚᱲ ᱠᱚ ᱪᱮᱫ ᱠᱮᱭᱟ᱾ ᱡᱟᱦᱟᱸᱭ ᱮᱱᱛᱮ ᱯᱟᱲᱦᱟᱣ ᱣᱟᱞᱟ ᱦᱚᱸ, ᱩᱱᱠᱩ ᱦᱚᱸ ᱨᱩᱪᱤ ᱠᱚ ᱫᱮᱠᱷᱟᱣ ᱠᱮᱭᱟ ᱠᱚ, ᱢᱮᱱ ᱠᱮᱭᱟ ᱠᱚ, "ᱪᱚᱞᱚ, ᱧᱟᱢ ᱮᱫᱟᱞᱮ ᱥᱮ?" ᱦᱮᱸ᱾ ᱛᱚ ᱚᱱᱮ ᱚᱱᱠᱟᱱ ᱠᱟᱛᱷᱟ ᱠᱟᱱᱟ᱾ ᱟᱫᱚ ᱱᱚᱜᱼᱚ ᱱᱚᱣᱟ ᱠᱷᱟᱹᱛᱤᱨ ᱛᱮ ᱵᱟᱝ ᱞᱟᱦᱟᱜ ᱠᱟᱱ ᱛᱟᱵᱚᱱᱟ᱾ ᱟᱫᱚ ᱪᱮᱫ ᱩᱱᱠᱩ ᱡᱟᱦᱟᱸᱭ ᱱᱮᱛᱟ, ᱡᱟᱦᱟᱸᱭ ᱟᱵᱚᱣᱟᱜ ᱠᱟᱛᱷᱟ ᱵᱟᱠᱚ ᱨᱚᱲᱮᱜᱼᱟ, ᱪᱮᱫ ᱟᱵᱚ ᱥᱚᱢᱟᱡᱽ ᱥᱟᱞᱟᱜ ᱵᱟᱠᱚ ᱵᱚᱛᱚᱨᱚᱜ ᱠᱟᱱᱟ ᱡᱮ ᱡᱩᱫᱤ ᱮᱱᱛᱮ ᱵᱟᱞᱮ ᱱᱩᱠᱩᱣᱟᱜ ᱵᱟᱞᱮ ᱠᱟᱹᱢᱤ ᱠᱷᱟᱡ ᱡᱮ ᱟᱜᱽᱞᱟ ᱵᱟᱨ ᱱᱮᱠᱥᱴ ᱫᱷᱟᱣ ᱵᱟᱞᱮ ᱡᱤᱛᱟᱹᱜᱼᱟ ᱥᱮ ᱚᱱᱠᱟᱱᱟᱜ? ᱟᱵᱚ ᱚᱱᱟ ᱫᱟᱵᱟᱣ ᱵᱟᱵᱚᱱ ᱮᱢ ᱫᱟᱲᱮᱭᱟᱠᱚ ᱠᱟᱱᱟ᱾ ᱱᱤᱛ ᱦᱚᱸ ᱱᱚᱣᱟ ᱨᱮ ᱢᱟᱱᱮ ᱡᱟᱹᱥᱛᱤ ᱜᱟᱱ ᱛᱮᱫ ᱫᱚ ᱵᱟᱹᱱᱩᱜ ᱠᱚᱣᱟ ᱥᱮ ᱚᱞᱪᱤᱠᱤ ᱯᱟᱲᱦᱟᱣ ᱠᱚ᱾ ᱦᱮᱸ, ᱢᱟᱱᱮ ᱠᱚᱢ ᱜᱮᱭᱟ ᱠᱚ, ᱢᱟᱱᱮ ᱱᱚᱝᱠᱟ ᱦᱩᱭᱩᱜ ᱠᱟᱱᱟ, ᱴᱟᱠᱟ ᱨᱮᱭᱟᱜ ᱪᱟᱹᱨ ᱟᱱᱟ ᱢᱮᱱᱟᱜ ᱠᱚᱣᱟ᱾ ᱟᱨ ᱪᱟᱹᱨ ᱟᱱᱟ ᱦᱚᱲ ᱫᱚ ᱵᱟᱠᱚ ᱫᱟᱲᱮᱭᱟᱜᱼᱟ ᱥᱮ ᱱᱟᱦᱟᱜ᱾ ᱦᱮᱸ, ᱪᱟᱹᱨ ᱟᱱᱟ ᱦᱚᱲ ᱛᱮ ᱵᱷᱳᱴ ᱵᱟᱠᱚ ᱦᱟᱨᱟᱣ ᱫᱟᱲᱮᱭᱟᱭ ᱠᱟᱱᱟ᱾ ᱟᱨ ᱱᱚᱝᱠᱟ ᱢᱮᱱᱟᱜ ᱠᱚᱣᱟ ᱟᱵᱚ ᱢᱤᱫᱴᱮᱱ ᱱᱤᱛᱚᱜ ᱢᱟᱱᱮ ᱡᱟᱦᱟᱸ ᱛᱤᱱᱟᱹᱜ ᱜᱮ ᱚᱞᱪᱤᱠᱤ ᱵᱟᱲᱟᱭ ᱦᱚᱲ ᱢᱮᱱᱟᱜ ᱠᱚᱣᱟ, JMM ᱨᱮᱜᱮ ᱥᱚᱢᱚᱨᱛᱷᱚᱱ ᱢᱮᱱᱟᱜ ᱠᱚᱣᱟ᱾ JMM ᱨᱮᱜᱮ? ᱦᱮᱸ, JMM ᱨᱮᱜᱮ ᱢᱮᱱᱟᱜ ᱠᱚᱣᱟ᱾ ᱟᱫᱚ ᱚᱸᱰᱮ JMM ᱨᱮ ᱥᱚᱢᱚᱨᱛᱷᱚᱱ ᱢᱮᱱᱟᱜ ᱠᱚᱣᱟ, ᱟᱫᱚ ᱩᱱᱠᱩ ᱚᱱᱟ ᱢᱟᱫᱽᱫᱷᱚᱢ ᱛᱮ ᱵᱟᱵᱚᱱ ᱟᱹᱜᱩᱭᱮᱫ ᱠᱚᱣᱟ᱾ ᱥᱚᱢᱚᱨᱛᱷᱚᱱ ᱢᱮᱱᱟᱜ ᱠᱚᱣᱟ, ᱟᱫᱚ ᱱᱩᱠᱩ ᱡᱟᱦᱟᱸᱭ ᱚᱞᱪᱤᱠᱤ ᱵᱟᱲᱟᱭ ᱦᱚᱲ, ᱩᱱᱠᱩ ᱫᱚ ᱛᱟᱭᱚᱢ ᱧᱚᱜ ᱨᱮ ᱢᱮᱱᱟᱜ ᱠᱚᱣᱟ, ᱠᱷᱟᱹᱞᱤ ᱠᱚ ᱥᱚᱢᱚᱨᱛᱷᱚᱱ ᱠᱚ ᱮᱢ ᱮᱫᱟ, ᱵᱷᱳᱴ ᱠᱚ ᱮᱢ ᱮᱫᱟ ᱚᱱᱟᱨᱮ᱾ ᱢᱮᱱᱠᱷᱟᱱ ᱫᱚ ᱩᱱᱠᱩ ᱵᱚᱞᱮ ᱚᱸᱰᱮ ᱡᱟᱦᱟᱸ ᱴᱷᱮᱱ ᱚᱱᱟ, ᱩᱱᱠᱩ ᱡᱮ ᱚᱱᱠᱟᱱ ᱞᱟᱹᱴᱩ ᱧᱚᱜ ᱯᱚᱫᱽ ᱨᱮ ᱵᱟᱹᱱᱩᱜ ᱠᱚᱣᱟ, ᱢᱟᱱᱞᱚᱢ ᱱᱮᱛᱟ ᱠᱚ ᱟᱹᱜᱩ ᱫᱟᱲᱮᱭᱟᱭᱟ ᱢᱮᱱᱛᱮ᱾ ᱱᱮᱛᱟ ᱠᱚ ᱟᱹᱜᱩ ᱫᱟᱲᱮᱭᱟᱭᱟ ᱚᱱᱠᱟᱱᱟᱜ ᱯᱚᱫᱽ ᱨᱮᱫᱚ ᱵᱟᱹᱱᱩᱜ ᱠᱚᱣᱟ᱾ ᱵᱟᱹᱱᱩᱜ ᱠᱚᱣᱟ᱾ ᱦᱮᱸ, ᱱᱚᱣᱟ ᱚᱞᱪᱤᱠᱤ ᱵᱟᱰᱟᱭ ᱦᱚᱲ ᱱᱚᱣᱟ ᱠᱚᱨᱮᱱ᱾ ᱟᱨ ᱢᱮᱱᱟᱜ ᱠᱚ ᱠᱷᱟᱡ ᱚᱱᱮ ᱠᱚ ᱢᱮᱱᱟ ᱠᱚ ᱩᱱᱤ ᱥᱟᱞᱠᱷᱟᱱ ᱢᱩᱨᱢᱩ ᱠᱚ ᱟᱹᱜᱩᱭᱮᱭᱟ᱾ ᱟᱫᱚ ᱚᱱᱮ ᱚᱱᱟ ᱠᱷᱟᱹᱛᱤᱨ ᱛᱮᱜᱮ ᱵᱟᱝ ᱦᱩᱭᱩᱜ ᱠᱟᱱᱟ᱾ ᱥᱟᱞᱠᱷᱟᱱ ᱢᱩᱨᱢᱩ ᱟᱹᱜᱩ ᱠᱟᱛᱮ ᱫᱚ ᱵᱟᱭ ᱦᱩᱭᱩᱜᱼᱟ᱾ ᱟᱨ ᱩᱱᱤ ᱫᱚ ᱵᱟᱭ ᱠᱟᱹᱢᱤ ᱫᱟᱲᱮᱭᱟᱜᱼᱟ ᱮᱱᱛᱮ᱾ ᱡᱟᱦᱟᱸᱭ ᱜᱮ ᱛᱟᱦᱮᱱᱟ ᱱᱤᱛᱚᱜ ᱥᱚᱝᱵᱤᱫᱷᱟᱱ ᱯᱚᱫᱽ ᱨᱮ ᱡᱟᱦᱟᱸᱭ ᱫᱩᱲᱩᱵ ᱟᱠᱟᱱᱟ, ᱚᱸᱰᱮ ᱪᱮᱛᱟᱱ ᱢᱟᱹᱪᱤ ᱨᱮ, ᱩᱱᱤᱜᱮ ᱱᱚᱣᱟ ᱠᱚᱫᱚᱭ ᱠᱟᱹᱢᱤ ᱫᱟᱲᱮᱭᱟᱜᱼᱟ᱾ ᱢᱟᱱᱮ ᱡᱟᱦᱟᱸᱭ ᱜᱮ ᱡᱤᱛᱠᱟᱹᱨ ᱨᱮᱠᱚ ᱛᱟᱦᱮᱱᱟ, ᱡᱤᱛᱟᱹᱣ ᱠᱚ ᱛᱟᱦᱮᱱᱟ, MP, MLA ᱠᱚ ᱛᱟᱦᱮᱱᱟ, ᱩᱱᱠᱩ ᱴᱷᱮᱱ ᱟᱵᱚ ᱰᱤᱢᱟᱱᱰ ᱦᱩᱭᱩᱜ ᱛᱟᱵᱚᱱᱟ᱾ ᱦᱳᱭ, ᱩᱱᱠᱩ ᱴᱷᱮᱱ ᱰᱤᱢᱟᱱᱰ ᱦᱩᱭᱩᱜᱼᱟ᱾ ᱩᱱᱠᱩ ᱴᱷᱮᱱ ᱰᱤᱢᱟᱱᱰ ᱦᱩᱭᱩᱜ ᱛᱟᱵᱚᱱᱟ᱾ ᱦᱮᱸ᱾ ᱟᱫᱚ ᱪᱮᱫ ᱞᱮᱠᱟ ᱠᱟᱛᱮ ᱱᱤᱛ ᱵᱚᱱ ᱡᱩᱢᱤᱫ ᱫᱟᱲᱮᱭᱟᱜᱼᱟ? ᱱᱤᱛᱚᱜ ᱡᱮᱥᱮ ᱮᱠᱫᱚᱢ ᱡᱩᱢᱤᱫ ᱜᱮ ᱵᱟᱹᱱᱩᱜ ᱛᱟᱵᱚᱱᱟ᱾ ᱟᱛᱳ ᱨᱮ ᱡᱟᱹᱱᱤᱡ ᱵᱟᱨᱭᱟ ᱯᱮᱭᱟ ᱦᱚᱲ ᱜᱮ ᱱᱚᱝᱠᱟ ᱢᱮᱱᱟᱜ ᱛᱟᱵᱚᱱᱟ ᱡᱮ ᱟᱵᱚᱣᱟᱜ ᱥᱟᱱᱛᱟᱞᱤ ᱨᱟᱡᱽ ᱵᱷᱟᱥᱟ ᱵᱮᱱᱟᱣ ᱫᱚᱨᱠᱟᱨ, ᱵᱮᱱᱟᱣ ᱞᱮᱠᱷᱟᱱ ᱪᱮᱫ ᱯᱷᱟᱭᱫᱟ ᱢᱮᱱᱟᱜᱼᱟ, ᱚᱞᱪᱤᱠᱤ ᱛᱮ ᱯᱟᱲᱦᱟᱣ ᱦᱩᱭ ᱫᱚᱨᱠᱟᱨ, ᱱᱚᱣᱟ ᱚᱞᱪᱤᱠᱤ ᱛᱮ ᱯᱟᱲᱦᱟᱣ ᱞᱮᱱᱠᱷᱟᱱ ᱪᱮᱫ ᱯᱷᱟᱭᱫᱟ ᱢᱮᱱᱟᱜᱼᱟ, ᱱᱚᱜᱼᱚ ᱱᱤᱭᱟᱹ ᱠᱚ ᱟᱹᱰᱤ ᱟᱹᱰᱤ ᱠᱚᱢ ᱜᱮ ᱟᱛᱳ ᱨᱮ ᱡᱟᱱᱠᱟᱨᱤ ᱢᱮᱱᱟᱜ ᱛᱟᱠᱚᱣᱟ, ᱟᱹᱰᱤ ᱠᱚᱢ ᱜᱮ᱾ ᱟᱫᱚ ᱯᱟᱹᱦᱤᱞ ᱟᱪᱪᱷᱟ ᱞᱟᱹᱭ ᱞᱮᱢ, ᱱᱤᱭᱟᱹ ᱯᱟᱹᱦᱤᱞ ᱞᱟᱹᱭ ᱞᱮᱢ ᱡᱮ ᱥᱟᱱᱛᱟᱞᱤ ᱛᱮ ᱯᱟᱲᱦᱟᱣ ᱞᱮᱠᱷᱟᱱ ᱪᱮᱫ ᱯᱷᱟᱭᱫᱟ ᱢᱮᱱᱟᱜᱼᱟ ᱟᱨ ᱫᱤᱠᱩ ᱛᱮ ᱯᱟᱲᱦᱟᱣ ᱞᱮᱠᱷᱟᱱ ᱪᱮᱫ ᱯᱷᱟᱭᱫᱟ ᱢᱮᱱᱟᱜᱼᱟ? ᱚᱱᱟ ᱛᱟᱭᱚᱢ ᱟᱨ ᱢᱤᱫᱴᱮᱱ ᱠᱩᱠᱞᱤ ᱦᱟᱸᱜ ᱱᱚᱣᱟ ᱡᱮ ᱪᱮᱫ ᱞᱮᱠᱟ ᱠᱟᱛᱮ ᱦᱚᱲ ᱵᱚᱱ ᱮᱵᱷᱮᱱ ᱠᱚᱣᱟ? ᱱᱤᱛ ᱡᱮᱥᱮ 5% ᱜᱮ ᱦᱚᱲ ᱱᱤᱛᱚᱜ ᱮᱵᱷᱮᱱ ᱢᱮᱱᱟᱜ ᱠᱚᱣᱟ᱾ ᱛᱚ 10%, 20%, 25%, 30% ᱥᱮ 50% ᱦᱚᱲ ᱠᱚ ᱮᱵᱷᱮᱱᱚᱜᱼᱟ, ᱛᱚᱵᱮ ᱛᱚ ᱟᱵᱚ ᱠᱚ ᱜᱚᱲᱚ ᱟᱵᱚᱱᱟ, ᱟᱨ ᱛᱚᱵᱮ ᱛᱚ ᱟᱱᱫᱳᱞᱚᱱ ᱦᱩᱭᱩᱜᱼᱟ, ᱛᱚᱵᱮ ᱛᱚ ᱥᱚᱨᱠᱟᱨ ᱯᱨᱮᱥᱟᱨ ᱵᱚ ᱰᱟᱞᱟᱣ ᱮᱭᱟ᱾ ᱛᱚ ᱯᱟᱹᱦᱤᱞ ᱱᱚᱣᱟ ᱞᱟᱹᱭ ᱛᱟᱵᱚᱱ ᱢᱮ ᱡᱮ ᱵᱚᱞᱮ ᱥᱟᱱᱛᱟᱞᱤ ᱛᱮ ᱯᱟᱲᱦᱟᱣ ᱞᱮᱠᱷᱟᱱ ᱪᱮᱫ ᱯᱷᱟᱭᱫᱟ ᱢᱮᱱᱟᱜᱼᱟ? ᱥᱟᱱᱛᱟᱞᱤ ᱛᱮ ᱯᱟᱲᱦᱟᱣ ᱞᱮᱱᱠᱷᱟᱱ ᱫᱚ ᱯᱷᱟᱭᱫᱟ ᱫᱚ ᱢᱮᱱᱟᱜᱼᱟ, ᱡᱮᱭᱥᱮ ᱠᱤ ᱟᱵᱚᱣᱟᱜ ᱢᱟᱱᱮ ᱡᱮᱭᱥᱮ ᱠᱤ ᱥᱚᱨᱠᱟᱨ ᱟᱫᱷᱟᱨ ᱠᱷᱚᱱ ᱦᱩᱭ ᱞᱮᱱᱠᱷᱟᱱ ᱛᱚ ᱟᱵᱚ ᱟᱹᱰᱤ ᱟᱥᱟᱱ ᱵᱚᱱ ᱪᱮᱫ ᱫᱟᱲᱮᱭᱟᱜᱼᱟ᱾ ᱟᱨ ᱚᱱᱟᱛᱮ ᱱᱚᱠᱨᱤ ᱦᱚᱸᱵᱚᱱ ᱧᱟᱢ ᱫᱟᱲᱮᱭᱟᱜᱼᱟ᱾ ᱟᱨ ᱱᱤᱛᱚᱜ ᱡᱮ ᱱᱚᱣᱟ ᱠᱷᱟᱹᱛᱤᱨ ᱛᱮ ᱟᱵᱚᱨᱮᱱ ᱜᱤᱫᱽᱨᱟᱹ ᱵᱟᱠᱚ ᱯᱟᱲᱦᱟᱜ ᱠᱟᱱᱟ, ᱢᱮᱱ ᱫᱟᱠᱚ ᱥᱟᱱᱛᱟᱲᱤ ᱛᱮ ᱯᱟᱲᱦᱟᱣ ᱠᱟᱛᱮ ᱪᱮᱫ ᱧᱟᱢᱚᱜᱼᱟ? ᱟᱨ ᱪᱮᱫ ᱫᱚ ᱵᱟᱝ ᱧᱟᱢᱚᱜᱼᱟ, ᱢᱮᱱᱠᱷᱟᱱ ᱪᱮᱫ ᱧᱟᱢᱚᱜ ᱠᱟᱱᱟ, ᱵᱚᱞᱮ ᱪᱮᱫ ᱧᱟᱢᱚᱜ ᱠᱟᱱᱟ, ᱵᱚᱞᱮ ᱚᱱᱟ ᱫᱚ ᱵᱟᱠᱚ ᱵᱩᱡᱽ ᱫᱟᱲᱮᱭᱟᱜ ᱠᱟᱱᱟ᱾ ᱧᱟᱢᱚᱜ ᱠᱟᱱ ᱜᱮᱭᱟ᱾ ᱟᱢ ᱪᱮᱫ ᱠᱮᱫᱟᱢ ᱥᱮ ᱧᱟᱢ ᱠᱮᱫᱟᱢ᱾ ᱟᱫᱚ ᱜᱤᱫᱽᱨᱟᱹ ᱡᱩᱫᱤᱢ ᱯᱟᱲᱦᱟᱣᱮᱭᱟ ᱥᱟᱱᱛᱟᱲᱤ ᱛᱮ, ᱛᱚ ᱟᱹᱰᱤ ᱟᱥᱟᱱ ᱛᱮ ᱪᱮᱫ ᱜᱚᱫᱟᱭ᱾ ᱟᱹᱰᱤ ᱟᱥᱟᱱ᱾ ᱦᱮᱸ, ᱟᱹᱰᱤ ᱟᱥᱟᱱ ᱛᱮ ᱪᱮᱫ ᱜᱚᱫᱟᱭ᱾ ᱢᱟᱱ ᱞᱚ ᱦᱤᱱᱫᱤ ᱛᱮ, ᱦᱤᱱᱫᱤ ᱨᱚᱲ ᱫᱚ ᱦᱟᱸᱜ ᱜᱤᱫᱽᱨᱟᱹ ᱠᱟᱹᱴᱤᱡ ᱨᱮᱫᱚ ᱵᱟᱠᱚ ᱪᱮᱫ ᱫᱟᱲᱮᱭᱟᱜ ᱠᱟᱱᱟ᱾ ᱵᱟᱠᱚ ᱪᱮᱫ ᱫᱟᱲᱮᱭᱟᱜ᱾ ᱢᱤᱫᱴᱮᱱ ᱢᱟᱱ ᱞᱚ ᱯᱩᱥᱤ ᱪᱷᱟᱯᱟᱭ ᱛᱟᱦᱮᱱᱟ, ᱢᱤᱫᱴᱮᱱ ᱚᱱᱟ ᱩᱞ ᱠᱚ ᱪᱷᱟᱯᱟ ᱛᱟᱦᱮᱱᱟ᱾ ᱟᱫᱚ ᱚᱱᱟᱜᱮ ᱡᱮ ᱟᱵᱚ ᱫᱚ ᱨᱚᱲᱟ ᱥᱮ, ᱠᱟᱹᱴᱤᱡ ᱨᱮᱫᱚ ᱵᱚᱱ ᱨᱚᱲᱟᱜ ᱠᱟᱱᱟ ᱯᱩᱥᱤ᱾ ᱦᱮᱸ, ᱟᱫᱚ ᱚᱱᱟ ᱫᱚ ᱵᱤᱞᱤ ᱚᱞ ᱛᱟᱦᱮᱱᱟ᱾ ᱟᱫᱚ ᱟᱵᱚᱨᱮᱱ ᱜᱤᱫᱽᱨᱟᱹ ᱚᱸᱰᱮ ᱫᱤᱠᱩ ᱛᱮᱢ ᱠᱩᱞᱤᱭᱮᱭᱟ, "ᱭᱮ ᱠᱭᱟ ᱦᱮ?" ᱛᱚ ᱩᱱᱤ ᱫᱚ ᱩᱱᱤ ᱯᱩᱥᱤ ᱧᱮᱞ ᱞᱮᱠᱷᱟᱱ ᱯᱩᱥᱤ ᱨᱚᱲᱟ᱾ ᱟᱫᱚ ᱯᱩᱥᱤ ᱨᱚᱲ ᱞᱮᱠᱷᱟᱱ ᱢᱟ ᱜᱚᱞᱚᱛ ᱦᱩᱭᱮᱱ ᱛᱟᱭ᱾ ᱟᱫᱚ ᱵᱤᱞᱤ ᱨᱚᱲ ᱢᱟ ᱵᱟᱰᱟᱭ ᱜᱮ ᱵᱟᱭ ᱵᱟᱰᱟᱭ ᱠᱟᱱ᱾ ᱵᱟᱭ ᱵᱟᱲᱟᱭᱟ᱾ ᱦᱮᱸ, ᱟᱫᱚ ᱚᱱᱟ ᱠᱷᱟᱹᱛᱤᱨ ᱛᱮ ᱟᱵᱚᱣᱟᱜ ᱫᱚ ᱚᱱᱟᱛᱮ ᱟᱵᱚᱣᱟᱜ ᱵᱷᱟᱥᱟ ᱛᱮ ᱡᱩᱫᱤ ᱠᱟᱹᱴᱤᱡ ᱠᱷᱚᱱ ᱡᱩᱫᱤ 1 ᱠᱷᱚᱱ 5 ᱦᱟᱹᱵᱤᱡ ᱠᱚ ᱯᱟᱲᱦᱟᱣ ᱞᱮᱱᱠᱷᱟᱱ ᱟᱹᱰᱤ ᱩᱥᱟᱹᱨᱟ ᱠᱚ ᱪᱮᱫ ᱜᱚᱫ ᱠᱮᱭᱟ᱾ ᱢᱟᱱᱮ ᱩᱫᱩᱜ ᱛᱮᱜᱮ ᱢᱟ ᱩᱱᱤ ᱢᱟ ᱧᱮᱞ ᱛᱮᱜᱮ ᱢᱟᱭ ᱞᱟᱹᱭ ᱜᱚᱫ᱾ ᱟᱫᱚ ᱫᱤᱠᱩ ᱜᱤᱫᱽᱨᱟᱹ ᱫᱚ ᱚᱱᱟ ᱛᱮᱠᱚ ᱪᱮᱫ ᱜᱚᱫ ᱫᱟ, ᱟᱫᱚ ᱠᱚ ᱢᱮᱱᱫᱟ, "ᱟᱪᱪᱷᱟ ᱞᱟᱲᱠᱟ ᱦᱮ, ᱩᱱᱤ ᱫᱚ ᱟᱪᱪᱷᱟ ᱵᱟᱲᱟᱭ ᱠᱟᱱᱟ᱾" ᱩᱱᱤᱭᱟᱜ ᱫᱤᱢᱟᱜᱽ ᱦᱚᱸ ᱢᱟᱱᱮ ᱥᱟᱹᱦᱤᱜ ᱠᱟᱱᱟ᱾ ᱩᱱᱤ ᱢᱮᱱ ᱠᱮᱫᱟ, ᱤᱧ ᱵᱟᱰᱟᱭ ᱠᱟᱱ ᱜᱮᱭᱟ᱾ ᱦᱮᱸ᱾ ᱟᱫᱚ ᱵᱤᱞᱤ᱾ ᱟᱫᱚ ᱥᱟᱹᱦᱤᱭᱟᱜ ᱛᱟᱭᱟ ᱢᱟᱥᱴᱟᱨ᱾ ᱛᱚ ᱩᱱᱤ ᱢᱮᱱᱟ, "ᱤᱥ ᱥᱟᱞᱟ, ᱤᱧ ᱢᱟ ᱮᱠᱫᱚᱢ ᱦᱤᱢᱢᱚᱛ ᱵᱟᱲᱦᱟᱣᱮᱱ ᱛᱟᱭᱟ᱾" ᱦᱮᱸ, ᱵᱟᱲᱟᱭ ᱟᱨ ᱠᱟᱹᱱᱟᱹᱧ᱾ ᱜᱤᱫᱽᱨᱟᱹ ᱫᱚᱭ ᱢᱮᱱ ᱠᱮᱫ ᱜᱮ, "ᱠᱭᱟ ᱦᱮ ᱭᱮ?" ᱢᱟᱱᱮ ᱯᱩᱥᱤ, ᱵᱟᱭ ᱥᱟᱹᱦᱤᱭᱟᱜ ᱛᱟᱭᱟ᱾ ᱵᱟᱭ ᱥᱟᱹᱦᱤ᱾ ᱟᱫᱚ ᱤᱱᱟᱹ ᱨᱮᱜᱮ ᱫᱤᱢᱟᱜᱽ ᱨᱮ ᱪᱤᱱᱛᱟᱹ ᱵᱟᱹᱭᱥᱟᱹᱣ ᱟᱫᱮᱭᱟ ᱡᱮ, ᱦᱮᱸ, ᱢᱟᱱᱮ ᱤᱧ ᱫᱚ ᱵᱟᱹᱧ ᱵᱟᱰᱟᱭ ᱠᱟᱱᱟ᱾ ᱤᱧ ᱫᱚ ᱵᱟᱹᱧ ᱵᱟᱲᱟᱭ ᱠᱟᱱᱟ᱾ ᱦᱳᱭ, ᱦᱳᱭ, ᱚᱱᱮ ᱚᱱᱟ ᱠᱟᱱᱟ ᱥᱠᱩᱞ ᱪᱟᱞᱟᱜ ᱵᱟᱭ ᱢᱚᱱᱮᱭᱟ᱾ ᱟᱨ ᱵᱟᱠᱷᱟᱡ ᱥᱠᱩᱞᱮ ᱪᱟᱞᱟᱜ ᱨᱮᱦᱚᱸ ᱵᱚᱞᱮ ᱩᱱᱤ ᱢᱮᱱᱟ ᱵᱚᱞᱮ ᱤᱧ ᱫᱚᱧ ᱠᱚᱢᱡᱳᱨ ᱜᱮᱭᱟ, ᱵᱟᱹᱧ ᱵᱟᱲᱟᱭᱟ᱾ ᱮᱴᱟᱜ ᱡᱤᱱᱤᱥ ᱩᱱᱤ ᱫᱚ ᱪᱮᱫ ᱦᱩᱭᱩᱜ ᱠᱟᱱᱟ? ᱦᱳᱭ, ᱦᱳᱭ, ᱚᱱᱮ ᱚᱱᱠᱟᱱᱟᱜ ᱠᱷᱟᱹᱛᱤᱨ ᱛᱮᱜᱮ ᱱᱚᱣᱟ ᱫᱚ ᱤᱭᱟᱹᱜ ᱠᱟᱱᱟ᱾ ᱟᱨ ᱱᱩᱠᱩ ᱡᱮ ᱟᱵᱚᱣᱟᱜ ᱥᱚᱢᱟᱡᱽ ᱨᱮ ᱱᱚᱣᱟ ᱨᱮ ᱟᱹᱜᱩ ᱠᱚ ᱞᱟᱹᱜᱤᱫ ᱛᱮ ᱤᱧ ᱦᱚᱸ ᱟᱹᱰᱤ ᱜᱟᱱᱤᱧ ᱞᱟᱜᱟᱣ ᱵᱟᱲᱟᱭᱮᱱ ᱜᱮᱭᱟ᱾ ᱱᱚᱣᱟ ᱥᱚᱢᱟᱡᱽ, ᱱᱚᱣᱟ ᱟᱹᱜᱩ ᱨᱮ ᱞᱟᱹᱜᱤᱫ ᱛᱮᱫᱚ ᱢᱟᱱᱮ ᱱᱚᱝᱠᱟᱜ ᱠᱟᱱᱟ ᱥᱮ, ᱦᱮᱡ ᱫᱚᱠᱚ ᱦᱤᱡᱩᱜ ᱜᱮᱭᱟ᱾ ᱦᱮᱡ ᱫᱚᱠᱚ ᱦᱤᱡᱩᱜ ᱜᱮᱭᱟ᱾ ᱟᱫᱚ ᱱᱚᱝᱠᱟᱱᱟᱜ, ᱢᱟᱱᱮ ᱱᱚᱝᱠᱟᱱᱟᱜ ᱠᱟᱹᱢᱤ ᱦᱩᱭᱩᱜᱼᱟ᱾ ᱮᱱᱦᱚᱸ ᱱᱤᱛᱚᱜ ᱦᱚᱸ ᱟᱭᱢᱟᱧ ᱡᱩᱴᱟᱹᱣ ᱟᱠᱟᱫ ᱜᱮᱭᱟ, ᱡᱩᱫᱤ ᱱᱤᱛᱚᱜ ᱡᱩᱫᱤ ᱦᱚᱦᱚ ᱠᱚ ᱡᱟᱦᱟᱸ ᱴᱷᱮᱡ, ᱱᱚᱣᱟ ᱨᱮᱠᱚ ᱦᱤᱡᱩᱜ ᱠᱟᱱ ᱜᱮᱭᱟ᱾ ᱟᱫᱚ ᱢᱮᱱᱠᱷᱟᱱ ᱩᱱᱟᱹᱜ ᱥᱟᱸᱜᱮ ᱦᱚᱲ ᱫᱚ ᱵᱟᱠᱚ ᱦᱤᱡᱩᱜ ᱠᱟᱱᱟ᱾ ᱪᱮᱫᱟᱜ ᱡᱮ ᱩᱱᱟᱹᱜ ᱥᱟᱸᱜᱮ ᱦᱚᱲ ᱫᱚ ᱵᱟᱠᱚ ᱦᱤᱡᱩᱜ ᱠᱟᱱᱟ? ᱢᱮᱱ ᱫᱟᱠᱚ, "ᱤᱧ ᱫᱚ ᱪᱮᱫ ᱞᱟᱵᱷ ᱤᱧ ᱧᱟᱢᱟ?" ᱚᱱᱠᱟᱭ ᱫᱟᱠᱚ᱾ ᱚᱞᱪᱤᱠᱤ ᱵᱟᱠᱷᱨᱟ ᱛᱮ ᱡᱩᱫᱤᱢ ᱦᱚᱦᱚᱭᱟ, ᱚᱞᱪᱤᱠᱤ ᱨᱮᱭᱟᱜ ᱢᱤᱴᱤᱝ ᱢᱮᱱᱟᱜᱼᱟ, ᱛᱚ ᱢᱮᱱᱟ, "ᱤᱧ ᱫᱚ ᱪᱮᱫ ᱞᱟᱵᱷ ᱤᱧ ᱧᱟᱢᱟ?" ᱡᱟᱦᱟᱸᱭ ᱚᱱᱟ ᱠᱚ ᱵᱟᱰᱟᱭᱟ, ᱩᱱᱠᱩ ᱠᱚ ᱪᱟᱞᱟᱜᱼᱟ᱾ ᱚᱱᱮ ᱚᱱᱠᱟ ᱠᱚ ᱢᱮᱱᱫᱟ᱾ ᱟᱫᱚ ᱱᱚᱣᱟ ᱫᱚ ᱢᱤᱫᱴᱮᱱ ᱚᱱᱟ ᱨᱟᱡᱽᱱᱤᱛᱤ ᱟᱫᱷᱟᱨ ᱛᱮ ᱡᱩᱫᱤ ᱦᱚᱦᱚ ᱠᱚ ᱠᱷᱟᱱ, ᱵᱚᱞᱮ ᱢᱤᱫᱴᱮᱱ ᱱᱮᱛᱟᱭ ᱦᱤᱡᱩᱜ ᱠᱟᱱᱟ, ᱦᱮᱸ, ᱟᱨ ᱚᱸᱰᱮ ᱜᱮ ᱡᱩᱫᱤ ᱨᱚᱲ ᱞᱮᱠᱷᱟᱱ, ᱟᱹᱰᱤ ᱡᱟᱹᱥᱛᱤ ᱦᱚᱲ ᱠᱚ ᱦᱤᱡᱩᱜᱼᱟ᱾ ᱦᱮᱸ᱾ ᱢᱟᱱᱮ ᱚᱱᱟ ᱨᱮᱫᱚ ᱟᱹᱰᱤ ᱡᱟᱹᱥᱛᱤ ᱦᱚᱲ ᱠᱚ ᱪᱟᱞᱟᱣ ᱜᱚᱫᱚᱜᱼᱟ᱾ ᱦᱮᱸ, ᱟᱹᱰᱤ ᱡᱟᱹᱥᱛᱤ ᱪᱟᱞᱟᱣ ᱜᱚᱫᱚᱜᱼᱟ᱾ ᱟᱨ ᱮᱠᱮᱱ ᱱᱚᱣᱟ ᱢᱤᱴᱤᱝ ᱢᱚᱛᱚ ᱫᱚ ᱵᱟᱠᱚ ᱪᱟᱞᱟᱜᱼᱟ᱾ ᱟᱨ ᱡᱮᱢᱚᱱ ᱢᱤᱫᱴᱮᱱ ᱠᱟᱛᱷᱟᱭ ᱢᱮᱱ ᱛᱟᱵᱚᱱᱟ, ᱢᱟᱱᱮ ᱫᱤᱥᱚᱢ ᱜᱚᱢᱠᱮ, ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱭ ᱢᱮᱱ ᱛᱟᱵᱚᱱ ᱛᱟᱦᱮᱱᱟ, ᱡᱮᱥᱮ ᱟᱵᱚᱨᱮᱱ ᱡᱟᱦᱟᱸᱭ ᱢᱟᱹᱡᱷᱤ ᱯᱟᱨᱟᱱᱤᱠ, ᱩᱱᱠᱩ ᱮᱠᱫᱚᱢ ᱠᱚ ᱵᱩᱞ ᱢᱟᱛᱟᱞ ᱜᱮᱛᱟ ᱵᱚᱱᱟ᱾ ᱟᱫᱚ ᱡᱟᱦᱟᱸᱭ ᱥᱚᱢᱟᱡᱽ ᱨᱮᱱ ᱟᱹᱭᱩᱨᱤᱭᱟᱹ ᱜᱮ ᱩᱱᱠᱩ ᱵᱩᱞ ᱢᱟᱛᱟᱞ ᱢᱮᱱᱟᱜ ᱠᱚᱣᱟ, ᱛᱚ ᱮᱴᱟᱜ ᱦᱚᱲ ᱫᱚ ᱪᱤᱠᱟᱹ ᱛᱮᱠᱚ ᱟᱹᱭᱩᱨᱚᱜᱼᱟ? ᱦᱳᱭ, ᱚᱱᱟ ᱦᱚᱸ ᱢᱤᱫᱴᱮᱱ ᱠᱟᱱ ᱜᱮᱭᱟ ᱠᱟᱛᱷᱟ᱾ ᱩᱱᱤ ᱜᱮ ᱡᱮ ᱧᱩ ᱠᱟᱜᱼᱟᱭ, ᱟᱫᱚ ᱛᱚ ᱢᱮᱱᱠᱷᱟᱱ ᱫᱚ ᱮᱴᱟᱜ ᱟᱡ ᱢᱟᱱᱮ ᱛᱟᱭᱚᱢ ᱨᱮᱱ ᱦᱚᱲ ᱦᱚᱸ ᱚᱱᱠᱟ ᱜᱮᱠᱚ, ᱩᱱᱤ ᱠᱚ ᱢᱮᱱᱟ ᱠᱚ ᱢᱟᱹᱡᱷᱤ ᱦᱟᱲᱟᱢ ᱜᱮ ᱚᱱᱠᱟ ᱢᱮᱱᱟᱭᱟ᱾ ᱛᱚ ᱟᱵᱚ ᱫᱚ ᱪᱮᱫ? ᱡᱟᱦᱟᱱᱟᱜ ᱜᱮ ᱥᱮ ᱧᱮᱞ ᱠᱚᱢ ᱵᱤᱪᱟᱹᱨ ᱨᱮᱦᱚᱸ, ᱵᱤᱪᱟᱹᱨ ᱠᱚᱨᱮ ᱦᱚᱸ ᱢᱮᱱ ᱠᱚ ᱢᱟᱹᱡᱷᱤ ᱦᱟᱲᱟᱢ ᱜᱮ ᱡᱩᱫᱤ ᱚᱱᱠᱟᱭ ᱠᱷᱟᱡ ᱫᱚ ᱟᱵᱚ ᱫᱚ ᱪᱮᱫ? ᱦᱮᱸ? ᱟᱫᱚ ᱚᱱᱟ ᱤᱭᱟᱹᱛᱮ ᱢᱟᱹᱡᱷᱤ ᱦᱟᱲᱟᱢ ᱥᱟᱹᱨᱤᱜᱮ ᱢᱟᱹᱡᱷᱤ ᱦᱟᱲᱟᱢ ᱦᱚᱸ ᱥᱚᱛᱚᱨᱚᱜ ᱦᱩᱭᱩᱜ ᱛᱟᱠᱚᱣᱟ᱾ ᱯᱷᱤᱨ ᱵᱷᱤ ᱟᱫᱚ ᱱᱮᱛᱟᱨ ᱫᱚ ᱢᱟᱹᱡᱷᱤ ᱦᱟᱲᱟᱢ ᱢᱤᱫ ᱵᱟᱨ ᱵᱮᱛᱚᱱ ᱠᱚ ᱧᱟᱢ ᱵᱟᱲᱟᱭᱮᱫ ᱠᱟᱱᱛᱮ ᱥᱩᱫᱷᱟᱹᱨ ᱧᱚᱜ ᱟᱠᱟᱱᱟ ᱠᱚ ᱦᱟᱸᱜ᱾ ᱧᱮᱞᱮᱫ ᱠᱚᱣᱟᱹᱧ, ᱡᱮᱭᱥᱮ ᱠᱤ ᱱᱚᱰᱮ ᱦᱚᱸ ᱟᱞᱮ ᱴᱷᱮᱱ ᱦᱚᱸ ᱢᱟᱹᱡᱷᱤ ᱠᱟᱱ ᱜᱮᱭᱟ ᱠᱚ, ᱚᱱᱠᱟ ᱜᱮ᱾ ᱟᱫᱚ ᱡᱟᱦᱟᱸ ᱛᱤᱱᱟᱹᱜ ᱜᱮ ᱵᱟᱝ ᱜᱚᱲᱚ ᱥᱚᱯᱚᱦᱚᱫ ᱥᱚᱨᱠᱟᱨ ᱠᱷᱚᱡ ᱠᱚ ᱧᱟᱢ ᱫᱟ ᱥᱮ, ᱟᱨ ᱥᱚᱨᱠᱟᱨ ᱴᱨᱮᱱᱤᱝ ᱮ ᱠᱷᱚᱡᱮᱫ ᱠᱚᱣᱟ᱾ ᱴᱨᱮᱱᱤᱝ ᱞᱟᱹᱜᱤᱫ ᱠᱷᱚᱡᱮᱫ ᱠᱚᱣᱟ᱾ ᱦᱮᱸ, ᱠᱤᱪᱷᱩ ᱫᱤᱱ ᱵᱟᱝ ᱠᱤᱪᱷᱩ ᱫᱤᱱ ᱨᱮ᱾ ᱟᱫᱚ ᱚᱱᱟ ᱫᱚ ᱴᱨᱮᱱᱤᱝ ᱞᱮᱠᱟᱛᱮ ᱩᱱᱠᱩ ᱦᱚᱸᱠᱚ ᱧᱟᱢ ᱟᱠᱟᱫᱟ ᱠᱚ, ᱚᱱᱟ ᱥᱩᱪᱚᱱᱟ ᱫᱚᱠᱚ ᱧᱟᱢ ᱟᱠᱟᱫᱟ᱾ ᱟᱫᱚ ᱚᱱᱟᱛᱮ ᱱᱤᱛᱚᱜ ᱫᱚ ᱵᱩᱞ ᱢᱟᱛᱟᱞ ᱫᱚ ᱵᱟᱠᱚ ᱛᱟᱦᱮᱱ ᱠᱟᱱᱟ᱾ ᱱᱤᱛᱚᱜ ᱫᱚ ᱦᱟᱸᱜ ᱮᱠᱮᱱ ᱢᱟᱹᱡᱷᱤ ᱦᱟᱲᱟᱢ ᱦᱚᱸᱠᱚ ᱤᱭᱟᱹᱣ ᱠᱟᱱ ᱜᱮᱭᱟ᱾ ᱟᱫᱚ ᱱᱩᱠᱩ ᱚᱱᱟ ᱥᱚᱢᱟᱡᱽ ᱠᱟᱹᱢᱤ ᱨᱮᱫᱚ ᱵᱟᱠᱚ ᱞᱟᱜᱟᱜ ᱠᱟᱱᱟ ᱱᱟᱦᱟᱜ᱾ ᱱᱩᱠᱩ ᱡᱟᱦᱟᱸᱭ ᱯᱨᱚᱫᱷᱟᱱᱤ ᱠᱟᱱᱟ ᱠᱚ, ᱩᱱᱠᱩ ᱦᱚᱸ, ᱩᱱᱠᱩ ᱠᱚ ᱤᱭᱟᱹᱣ ᱟᱠᱟᱫ ᱠᱚᱣᱟ᱾ ᱦᱮᱸ, ᱯᱨᱚᱫᱷᱟᱱᱤ ᱟᱨ ᱢᱟᱹᱡᱷᱤ ᱦᱟᱲᱟᱢ ᱩᱱᱠᱩ ᱜᱮᱠᱚ ᱱᱮᱛᱟᱨ ᱢᱟᱠᱚ ᱪᱟᱹᱞᱩᱭᱮᱫ ᱠᱟᱱᱟ᱾ ᱟᱫᱚ ᱢᱟᱱᱮ ᱚᱱᱟ ᱥᱚᱢᱟᱡᱽ ᱠᱟᱹᱢᱤ ᱨᱮᱫᱚ ᱵᱟᱠᱚ ᱞᱟᱜᱟᱜ ᱠᱟᱱᱟ ᱦᱟᱸᱜ, ᱩᱱᱠᱩ ᱠᱚ ᱞᱟᱜᱟᱜ ᱠᱟᱱᱟ ᱢᱟᱱ ᱞᱚ ᱚᱱᱮ ᱠᱷᱟᱡᱽᱱᱟ ᱠᱟᱴᱟᱣ, ᱮᱢᱟᱱ ᱛᱮᱭᱟᱜ ᱠᱟᱹᱢᱤ ᱠᱚᱨᱮ ᱠᱚ ᱞᱟᱜᱟᱜ ᱠᱟᱱᱟ᱾ ᱦᱮᱸ, ᱵᱤᱪᱟᱹᱨ ᱟᱪᱟᱨ ᱠᱚᱨᱮ ᱤᱱᱟᱹ ᱠᱚᱫᱚ ᱠᱚ ᱠᱟᱹᱢᱤᱭᱮᱫ ᱠᱟᱱ ᱜᱮᱭᱟ᱾ ᱮᱱᱠᱷᱟᱱ ᱱᱚᱣᱟ ᱥᱚᱢᱟᱡᱽ ᱞᱟᱦᱟᱱᱛᱤ ᱚᱠᱟ ᱞᱮᱠᱟᱛᱮ ᱞᱟᱦᱟᱜᱼᱟ, ᱚᱠᱚᱭ ᱦᱚᱲ ᱡᱩᱫᱤ ᱱᱤᱛᱚᱜ ᱢᱟᱱᱮ ᱟᱹᱰᱤ ᱱᱟᱪᱟᱨ ᱜᱮ ᱢᱮᱱᱟᱭᱟ, ᱢᱤᱫ ᱵᱟᱨ ᱫᱤᱱ ᱩᱱᱤ ᱵᱩᱫᱽᱫᱷᱤ ᱵᱟᱠᱚ ᱞᱟᱹᱭᱟ, ᱵᱚᱞᱮ ᱟᱢ ᱱᱚᱝᱠᱟ ᱱᱚᱝᱠᱟᱢ ᱠᱟᱹᱢᱤ ᱞᱮᱠᱷᱟᱱ ᱛᱷᱚᱲᱟ ᱜᱟᱱᱮᱢ ᱠᱮᱴᱮᱡᱚᱜ ᱛᱟᱵᱚᱱᱟ᱾ ᱚᱱᱠᱟᱱᱟᱜ ᱠᱟᱹᱢᱤ ᱫᱚ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ᱾ ᱚᱱᱠᱟᱱᱟᱜ ᱫᱚ ᱵᱟᱝ ᱵᱩᱡᱩᱜ ᱠᱟᱱᱟ᱾ ᱚᱱᱠᱟᱧ ᱧᱮᱞᱮᱫ ᱠᱚᱣᱟ᱾ ᱟᱫᱚ ᱴᱷᱤᱠ ᱜᱮᱭᱟ, ᱱᱚᱜᱼᱚᱭ ᱵᱟᱰᱟᱭ ᱠᱮᱫᱟ ᱵᱚᱱ ᱡᱮ ᱪᱮᱫ ᱞᱮᱠᱟ, ᱪᱮᱠᱟ, ᱪᱮᱫ ᱠᱷᱟᱹᱛᱤᱨ ᱛᱮ ᱟᱵᱚᱣᱟᱜ ᱚᱞ ᱪᱤᱠᱤ ᱟᱨ ᱥᱟᱱᱛᱟᱞᱤ ᱟᱵᱚ ᱵᱟᱝ ᱞᱟᱦᱟᱜ ᱠᱟᱱ ᱛᱟᱵᱚᱱᱟ, ᱟᱨ ᱪᱤᱠᱟᱹᱛᱮ ᱯᱟᱲᱦᱟᱜ ᱵᱟᱠᱚ ᱢᱚᱱᱮᱭᱮᱫ ᱛᱟᱵᱚᱱᱟ, ᱟᱨ ᱪᱮᱫ ᱞᱮᱠᱟ ᱠᱟᱛᱮ ᱟᱵᱚ ᱚᱱᱟ ᱵᱟᱠᱷᱨᱟ ᱛᱮ ᱡᱟᱹᱥᱛᱤ ᱵᱚᱱ ᱮᱵᱷᱮᱱ ᱫᱟᱲᱮᱭᱟᱠᱚᱣᱟ, ᱚᱱᱟ ᱵᱟᱠᱷᱨᱟ ᱛᱮ ᱱᱩᱭ ᱡᱟ ᱩᱰᱤᱡ ᱮ ᱞᱟᱹᱭ ᱠᱮᱫ ᱛᱟᱵᱚᱱᱟ᱾ ᱟᱨᱦᱚᱸ ᱱᱚᱝᱠᱟ ᱜᱮ ᱟᱨᱦᱚᱸ ᱦᱟᱸᱜ ᱜᱟᱞᱢᱟᱨᱟᱣ ᱦᱩᱭᱩᱜ ᱛᱟᱵᱚᱱᱟ ᱮᱴᱟᱜ ᱫᱤᱱ, ᱟᱨᱦᱚᱸ ᱮᱴᱟᱜᱟᱜ ᱠᱟᱛᱷᱟ ᱤᱫᱤ ᱠᱟᱛᱮ ᱦᱟᱸᱜ ᱟᱨᱦᱚᱸ ᱵᱚᱱ ᱜᱟᱞᱢᱟᱨᱟᱣᱟ, ᱥᱚᱢᱟᱡᱽ ᱨᱮᱱᱟᱜ ᱮᱴᱟᱜᱟᱜ ᱠᱟᱛᱷᱟ ᱤᱫᱤ ᱠᱟᱛᱮ᱾ ᱛᱚ ᱱᱤᱛᱚᱜ ᱫᱚ ᱤᱱᱟᱹᱜ ᱜᱮ, ᱱᱤᱭᱟᱹ ᱵᱷᱤᱰᱤᱭᱳ ᱨᱮᱫᱚ ᱤᱱᱟᱹᱜ ᱜᱮᱞᱤᱧ ᱜᱟᱞᱢᱟᱨᱟᱣᱟ, ᱱᱚᱰᱮ ᱜᱮ ᱱᱚᱣᱟ ᱜᱟᱞᱢᱟᱨᱟᱣ ᱫᱚᱞᱤᱧ ᱢᱩᱪᱟᱹᱫᱮᱜᱼᱟ᱾ ᱢᱟ ᱥᱟᱱᱟᱢ ᱠᱚ ᱢᱟ ᱮᱱᱠᱷᱟᱱ ᱡᱚᱦᱟᱨ ᱜᱮ᱾